ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱩᱥᱩᱞ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱯᱟᱨᱥᱮᱛ ᱜᱚᱢᱠᱮ, ᱥᱟᱶᱛᱮ ᱧᱩᱛᱩᱢᱟᱱ ᱚᱱᱚᱞᱤᱭᱟᱹ ᱠᱚ, ᱜᱟᱞᱚᱪᱤᱭᱟᱹ ᱠᱚ, ᱟᱨ ᱱᱚᱣᱟ ᱚᱰᱤᱴᱳᱨᱤᱭᱟᱢ ᱨᱮ ᱫᱩᱲᱩᱵ ᱟᱠᱟᱱ ᱵᱚᱱ ᱟᱪᱮᱛᱤᱭᱟᱹ ᱠᱚ, ᱟᱪᱮᱛᱟᱹᱱᱤ ᱠᱚ, ᱱᱚᱣᱟ ᱵᱤᱨᱫᱟᱹᱜᱟᱲ ᱨᱤᱱ ᱵᱩᱫᱷᱤᱭᱟᱱ ᱠᱚ, ᱪᱮ ᱱᱚᱰᱮ ᱡᱟᱦᱟᱸ ᱜᱮ PhD student ᱪᱮ ᱟᱨ ᱟᱫᱟᱨᱥ ᱮᱴᱟᱜ ᱠᱚᱨᱮ ᱠᱷᱚᱱ ᱠᱚ ᱥᱮᱴᱮᱨ ᱟᱠᱟᱱ ᱥᱟᱱᱟᱢ ᱠᱚ ᱴᱷᱮᱱ ᱤᱧᱟᱹᱜ ᱢᱟᱱᱟᱣ ᱡᱚᱦᱟᱨ᱾ ᱜᱟᱭᱟᱱ ᱤᱫᱤ ᱠᱟᱛᱮ ᱨᱚᱲ ᱨᱮᱭᱟᱜ ᱫᱟᱣ ᱱᱚᱣᱟ ᱵᱤᱥᱥᱚᱵᱤᱫᱽᱫᱟᱞᱚᱭ ᱨᱤᱧ ᱧᱟᱢᱮᱜᱼᱟ, ᱱᱚᱣᱟ ᱡᱮᱜᱮᱛ ᱵᱤᱨᱫᱟᱹᱜᱟᱲ ᱨᱮ᱾ ᱚᱱᱟ ᱠᱷᱟᱹᱛᱤᱨ ᱱᱚᱣᱟ ᱵᱤᱨᱫᱟᱹᱜᱟᱲ ᱨᱤᱱ ᱟᱹᱢᱟᱹᱞᱤᱭᱟᱹ ᱠᱚ ᱥᱟᱱᱟᱢ ᱠᱚ ᱥᱟᱨᱦᱟᱣ ᱤᱧ ᱪᱟᱞ ᱟᱠᱚ ᱠᱟᱱᱟ᱾ ᱥᱟᱱᱛᱟᱲᱤ ᱜᱟᱭᱟᱱ, ᱡᱮᱛᱮ ᱠᱷᱚᱱ ᱢᱟᱲᱟᱝ ᱨᱮ ᱜᱟᱭᱟᱱ ᱱᱚᱣᱟ ᱟᱹᱲᱟᱹ ᱪᱮ ᱥᱟᱵᱟᱫ ᱚᱠᱟ ᱠᱷᱚᱱ ᱦᱮᱡ ᱮᱱᱟ? ᱜᱟᱭᱟᱱ ᱫᱚ ᱞᱟᱦᱟ ᱛᱮᱫᱚ ᱵᱟᱝ ᱛᱟᱦᱮᱸ ᱠᱟᱱᱟ, ᱱᱚᱣᱟ ᱟᱹᱲᱟᱹ ᱜᱮ ᱵᱟᱝ ᱛᱟᱦᱮᱸ ᱠᱟᱱᱟ, ᱪᱮ ᱥᱟᱵᱟᱫ ᱜᱮ ᱵᱟᱝ ᱛᱟᱦᱮᱸ ᱠᱟᱱᱟ᱾ 1975 ᱥᱟᱞ ᱨᱮ ᱟᱠᱟᱥᱵᱟᱱᱤ ᱠᱳᱞᱠᱟᱛᱟ ᱨᱮᱰᱤᱭᱳ ᱯᱨᱳᱜᱨᱟᱢ ᱥᱟᱱᱛᱟᱞᱤ ᱛᱮ ᱮᱦᱚᱵ ᱠᱮᱫ ᱛᱟᱭᱚᱢ, ᱥᱟᱱᱛᱟᱞ ᱨᱚᱲ ᱨᱮ ᱢᱤᱫᱴᱟᱝ ᱱᱟᱣᱟ ᱥᱟᱵᱟᱫ ᱟᱸᱡᱚᱢ ᱮᱱᱟ, ᱚᱱᱟ ᱫᱚ ᱜᱟᱭᱟᱱ᱾ ᱚᱱᱟ ᱞᱟᱦᱟᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱨᱤᱯᱷᱮᱥ ᱠᱚᱨᱮ ᱮᱛᱚᱦᱚᱵ ᱠᱟᱛᱷᱟ ᱨᱮ ᱜᱟᱭᱟᱱ ᱨᱮᱱᱟᱝ ᱣᱟᱨᱰ ᱵᱟᱹᱱᱩᱜᱼᱟ᱾ ᱚᱠᱟ ᱜᱟᱭᱟᱱ ᱯᱩᱛᱷᱤ ᱨᱮᱦᱚᱸ ᱯᱚᱱᱰᱤᱛ ᱨᱚᱜᱷᱩᱱᱟᱛᱷ ᱢᱩᱨᱢᱩ ᱜᱟᱭᱟᱱ ᱨᱮ, ᱯᱩᱱᱭᱟᱹ ᱜᱟᱭᱟᱱ ᱨᱮ ᱚᱠᱟ ᱨᱮᱦᱚᱸ ᱜᱟᱭᱟᱱ ᱢᱮᱱᱛᱮ ᱫᱚ ᱚᱞ ᱫᱚ ᱵᱟᱹᱱᱩᱜᱼᱟ᱾ ᱚᱸᱰᱮ ᱫᱚ ᱚᱞ ᱟᱠᱟᱱᱟ ᱠᱷᱤᱞᱚᱸᱰ᱾ ᱟᱨ ᱛᱮᱦᱮᱧ ᱠᱷᱤᱞᱚᱸᱰ ᱠᱷᱚᱱ ᱜᱟᱭᱟᱱ ᱨᱮᱵᱚ ᱥᱮᱴᱮᱨ ᱟᱠᱟᱱ᱾ ᱟᱨ ᱜᱟᱭᱟᱱ ᱱᱚᱣᱟ ᱟᱹᱲᱟᱹ ᱚᱠᱟ ᱠᱷᱚᱱ ᱦᱮᱡ ᱮᱱᱟ? ᱦᱩᱭ ᱫᱟᱲᱮᱭᱟᱜᱼᱟ ᱵᱟᱝᱞᱟ ᱜᱟᱭᱚᱱ ᱠᱷᱚᱱ᱾ ᱜᱟᱭᱚᱱ, ᱚᱱᱟ ᱠᱷᱚᱱ ᱜᱟᱭᱟᱱ ᱦᱩᱭ ᱟᱠᱟᱱᱟ᱾ ᱚᱱᱟ ᱫᱚ ᱚᱛᱷᱚᱨᱤᱴᱤ ᱫᱚ ᱵᱟᱝᱟ, ᱤᱧ ᱵᱩᱴᱟᱹ ᱠᱟᱛᱮ ᱵᱟᱹᱧ ᱞᱟᱹᱭ ᱫᱟᱲᱮᱭᱟᱜ ᱠᱟᱱᱟ᱾ ᱦᱩᱭ ᱫᱟᱲᱮᱭᱟᱜᱼᱟ ᱚᱱᱟ ᱠᱷᱚᱱ ᱜᱟᱭᱟᱱ ᱢᱤᱫᱴᱮᱱ ᱥᱟᱵᱟᱫ ᱦᱮᱡ ᱮᱱᱛᱮ᱾ ᱟᱨ ᱱᱚᱣᱟ ᱫᱚ ᱟᱵᱚᱣᱟᱜ ᱥᱟᱱᱛᱟᱲᱤ ᱨᱚᱲ ᱨᱮ ᱯᱩᱨᱟᱹᱯᱩᱨᱤ ᱦᱚᱡᱚᱢ ᱢᱮᱱᱟᱜᱼᱟ᱾ ᱛᱮᱦᱮᱧ ᱫᱚ ᱥᱟᱱᱛᱟᱲᱤ ᱰᱨᱟᱢᱟ ᱢᱮᱱ ᱞᱮᱠᱷᱟᱱ ᱫᱚ ᱜᱟᱭᱟᱱ ᱵᱩᱡᱷᱟᱹᱜᱼᱟ᱾ ᱜᱟᱭᱟᱱ ᱫᱚ ᱥᱟᱶᱦᱮᱫ ᱨᱮᱱᱟᱜ ᱦᱚᱲᱢᱚ ᱦᱟᱹᱴᱤᱧ ᱠᱟᱱᱟ᱾ ᱟᱨ ᱟᱹᱰᱤ ᱛᱷᱚᱯᱚᱴ ᱦᱚᱲᱢᱚ ᱦᱟᱹᱴᱤᱧ ᱠᱟᱱᱟ, ᱟᱹᱰᱤ ᱫᱟᱲᱮᱭᱟᱱᱟᱜ ᱦᱚᱲᱢᱚ ᱦᱟᱹᱴᱤᱧ ᱠᱟᱱᱟ᱾ ᱜᱟᱭᱟᱱ ᱥᱟᱶᱦᱮᱫ ᱯᱩᱛᱷᱤ ᱪᱷᱟᱯᱟ ᱠᱟᱛᱮ, ᱯᱟᱲᱦᱟᱣ ᱠᱟᱛᱮ ᱧᱮᱞ ᱫᱟᱲᱮᱭᱟᱜᱼᱟ, ᱩᱫᱩᱜ ᱥᱚᱫᱚᱨ ᱠᱟᱛᱮ ᱜᱟᱭᱟᱱ ᱫᱚ ᱚᱱᱟ ᱥᱴᱮᱡᱽ ᱨᱮᱵᱚ ᱧᱮᱞᱟ᱾ ᱛᱮᱦᱮᱧ ᱦᱟᱹᱵᱤᱡ ᱵᱷᱟᱨᱚᱛ ᱫᱤᱥᱚᱢ ᱪᱮ ᱵᱤᱥᱥᱚ ᱨᱮᱱᱟᱜ ᱡᱮᱜᱮᱛ ᱨᱮᱱ ᱡᱟᱦᱟᱸ ᱛᱤᱱᱟᱹᱜ ᱜᱮ ᱜᱟᱭᱱᱟ ᱠᱚ ᱢᱮᱱᱟᱜ ᱠᱚᱣᱟ, ᱡᱟᱦᱟᱸ ᱠᱚ ᱰᱨᱟᱢᱟᱴᱤᱥᱴ ᱠᱟᱱᱟ ᱠᱚ, ᱩᱱᱠᱩᱣᱟᱜ ᱢᱤᱫ ᱵᱟᱨ ᱠᱟᱞᱡᱚᱭᱤ ᱨᱚᱪᱚᱱᱟ ᱡᱟᱦᱟᱸ, ᱢᱟᱱᱮ ᱪᱤᱨᱚᱱᱛᱚᱱ, ᱟᱹᱰᱤ ᱫᱤᱱ ᱦᱟᱹᱵᱤᱡ ᱠᱷᱚᱱ ᱪᱟᱞᱟᱜ ᱠᱟᱱᱟ, ᱪᱟᱞᱟᱜ ᱠᱟᱱ ᱜᱮᱭᱟ, ᱦᱤᱡᱩᱜ ᱠᱟᱱ ᱫᱤᱱ ᱦᱚᱸ ᱪᱟᱞᱟᱜᱼᱟ᱾ ᱚᱱᱟ ᱫᱚ ᱥᱮᱠᱥᱯᱤᱭᱟᱨᱟᱜ ᱜᱟᱭᱟᱱ ᱠᱚ, ᱠᱟᱞᱤᱫᱟᱥᱟᱜ ᱚᱵᱷᱤᱜᱽᱜᱟᱱ ᱥᱚᱠᱩᱱᱛᱚᱞᱚᱢ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ᱾ ᱱᱚᱣᱟ ᱜᱟᱭᱟᱱ ᱡᱟᱦᱟᱸ ᱛᱤᱥ ᱠᱷᱚᱱ ᱚᱞ ᱮᱱᱟ, ᱟᱨ ᱱᱤᱛ ᱦᱚᱸ ᱩᱫᱩᱜ ᱥᱚᱫᱚᱨᱚᱜᱼᱟ ᱪᱮ ᱯᱟᱲᱦᱟᱣᱟᱭ ᱡᱟᱦᱟᱸᱭ ᱜᱮ, ᱩᱱᱤ ᱵᱩᱡᱽ ᱛᱤᱭᱳᱜ ᱫᱟᱲᱮᱭᱟᱜᱼᱟ ᱡᱮ ᱜᱟᱭᱟᱱ ᱪᱮᱫ ᱠᱟᱱᱟ᱾ ᱟᱨ ᱜᱟᱭᱟᱱ ᱫᱚ ᱚᱠᱟ ᱞᱮᱠᱟ ᱚᱞᱚᱜᱚᱜᱼᱟ? ᱜᱟᱭᱟᱱ ᱛᱤᱱᱟᱹᱜ ᱢᱟᱨᱟᱝ ᱡᱤᱵᱚᱱ ᱫᱚᱨᱥᱚᱱ ᱠᱟᱱᱟ ᱢᱤᱫᱴᱮᱱ ᱢᱟᱹᱱᱢᱤ ᱞᱮᱠᱟᱛᱮ ᱱᱚᱣᱟ ᱫᱩᱱᱤᱭᱟᱹ ᱨᱮ ᱵᱟᱧᱪᱟᱣ ᱛᱟᱦᱮᱱ ᱞᱮᱠᱟ, ᱚᱱᱟ ᱜᱟᱭᱟᱱ᱾ ᱟᱨ ᱰᱨᱟᱢᱟᱴᱤᱥᱴ ᱫᱚ ᱩᱱᱤᱜᱮ ᱥᱟᱠᱥᱮᱥᱯᱷᱩᱞ ᱰᱨᱟᱢᱟᱴᱤᱥᱴ ᱦᱩᱭ ᱫᱟᱲᱮᱭᱟᱜᱼᱟ, ᱡᱟᱦᱟᱸᱭ ᱫᱟᱨᱥᱚᱱᱤᱠ ᱮ ᱦᱩᱭᱩᱜᱼᱟ, ᱯᱷᱤᱞᱳᱥᱚᱯᱷᱟᱨ ᱮ ᱦᱩᱭᱩᱜᱼᱟ, ᱵᱟᱠᱷᱟᱱ ᱟᱫᱷᱭᱟᱛᱢᱤᱠ ᱦᱚᱲᱮ ᱦᱩᱭᱩᱜᱼᱟ᱾ ᱟᱨ ᱩᱱᱤ ᱴᱷᱮᱱ ᱥᱚᱢᱟᱡᱽ, ᱫᱩᱱᱤᱭᱟᱹ ᱟᱨ ᱢᱟᱱᱣᱟ ᱨᱮᱱᱟᱜ ᱫᱟᱭᱟ, ᱫᱩᱞᱟᱹᱲ, ᱢᱮᱫ ᱫᱟᱜ ᱨᱮᱭᱟᱜ ᱦᱤᱸᱡᱽᱨᱟᱹᱣ ᱩᱱᱤ ᱴᱷᱮᱱ ᱵᱟᱝ ᱛᱟᱦᱮᱱ ᱠᱷᱟᱱ, ᱩᱱᱤ ᱫᱚ ᱜᱟᱭᱟᱱ ᱨᱤᱱᱤᱡ ᱢᱟᱱᱮ ᱵᱮᱥ ᱚᱱᱚᱞᱤᱭᱟᱹ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱜᱟᱭᱟᱱ ᱥᱟᱶᱦᱮᱫ ᱜᱮ ᱴᱨᱮᱡᱮᱰᱤ ᱠᱷᱚᱱ ᱮᱦᱚᱵ ᱟᱠᱟᱱᱟ᱾ ᱜᱨᱤᱥ ᱨᱮ ᱜᱨᱤᱠ ᱠᱚ ᱡᱟᱦᱟᱸ ᱜᱟᱭᱟᱱ ᱠᱚ ᱮᱦᱚᱵ ᱞᱮᱜᱼᱟ, ᱚᱱᱟ ᱫᱚ ᱴᱨᱮᱡᱮᱰᱤ ᱛᱮᱜᱮ ᱠᱚ ᱮᱦᱚᱵ ᱞᱮᱜᱼᱟ᱾ ᱚᱱᱟ ᱛᱟᱭᱚᱢ ᱛᱮ ᱠᱚᱢᱮᱰᱤ ᱦᱮᱡ ᱮᱱᱟ, ᱚᱱᱟ ᱛᱟᱭᱚᱢ ᱛᱮ ᱴᱨᱮᱡᱤ ᱠᱚᱢᱮᱰᱤ ᱦᱮᱡ ᱮᱱᱟ, ᱚᱱᱟ ᱛᱟᱭᱚᱢ ᱛᱮ ᱜᱟᱭᱟᱱ ᱨᱮᱱᱟᱜ ᱟᱹᱰᱤᱜᱟᱱ ᱦᱟᱹᱴᱤᱧ ᱦᱮᱡ ᱮᱱᱟ᱾ ᱢᱮᱱᱠᱷᱟᱱ ᱜᱟᱭᱟᱱ ᱨᱮᱱᱟᱜ ᱮᱛᱚᱦᱚᱵ ᱫᱚ ᱢᱟᱭᱛᱷᱳᱞᱚᱡᱤᱠᱮᱞ ᱴᱨᱮᱡᱮᱰᱤ ᱠᱷᱚᱱ ᱮᱦᱚᱵ ᱟᱠᱟᱱᱟ᱾ ᱟᱨ ᱜᱨᱤᱠ ᱨᱮᱱᱟᱜ ᱜᱟᱭᱟᱱ ᱨᱮᱱᱟᱜ ᱮᱛᱚᱦᱚᱵ, ᱥᱟᱱᱛᱟᱞᱤ ᱜᱟᱭᱟᱱ ᱨᱮᱱᱟᱜ ᱮᱛᱚᱦᱚᱵ ᱟᱹᱰᱤ ᱰᱷᱮᱨ ᱥᱤᱢᱤᱞᱟᱨᱤᱴᱤ ᱢᱮᱱᱟᱜᱼᱟ᱾ ᱢᱮᱱᱠᱷᱟᱱ ᱜᱨᱤᱠ ᱜᱟᱭᱟᱱ ᱨᱮᱱᱟᱜ ᱤᱛᱤᱦᱟᱥ ᱢᱮᱱᱟᱜᱼᱟ ᱚᱞ, ᱢᱮᱱᱠᱷᱟᱱ ᱥᱟᱱᱛᱟᱞᱤ ᱜᱟᱭᱟᱱ ᱨᱮᱱᱟᱜ ᱚᱱᱟ ᱦᱤᱥᱴᱨᱤ ᱵᱟᱹᱱᱩᱜ ᱛᱟᱵᱚᱱᱟ, ᱱᱟᱜᱟᱢ ᱵᱟᱹᱱᱩᱜᱼᱟ᱾ ᱱᱚᱣᱟ ᱛᱮ ᱟᱵᱚ ᱵᱟᱵᱚ ᱵᱩᱡᱽ ᱛᱤᱭᱳᱜ ᱫᱟᱲᱮᱭᱟᱜ ᱠᱟᱱᱟ ᱟᱵᱚᱣᱟᱜ ᱜᱟᱭᱟᱱ ᱨᱮᱱᱟᱜ ᱱᱟᱜᱟᱢ ᱚᱠᱟ ᱠᱷᱚᱱ ᱮᱦᱚᱵ ᱟᱠᱟᱱᱟ, ᱜᱨᱤᱠ ᱰᱨᱟᱢᱟ ᱠᱷᱚᱱ ᱞᱟᱦᱟ ᱛᱮᱭᱟᱜ ᱠᱟᱱᱟ ᱪᱮ ᱜᱨᱤᱠ ᱰᱨᱟᱢᱟ ᱠᱷᱚᱱ ᱛᱟᱭᱚᱢ ᱛᱮᱭᱟᱜ ᱠᱟᱱᱟ᱾ ᱟᱫᱚ ᱚᱱᱟ ᱛᱮ ᱱᱟᱥᱮᱱᱟᱜ ᱤᱧᱟᱹᱜ ᱨᱚᱲ ᱴᱚᱯᱤᱠᱥ ᱨᱮ ᱦᱤᱡᱩᱜ ᱞᱟᱹᱜᱤᱫ ᱤᱧ ᱛᱟᱭᱚᱢ ᱥᱮᱫ ᱤᱧ ᱨᱩᱣᱟᱹᱲᱟ᱾ ᱮᱱᱥᱤᱭᱮᱱᱴ ᱯᱤᱨᱤᱭᱚᱰ, ᱟᱵᱚᱣᱟᱜ ᱢᱤᱫᱴᱟᱝ ᱢᱟᱭᱜᱨᱮᱥᱚᱱ ᱨᱮᱱᱟᱜ ᱵᱤᱱᱛᱤ ᱢᱮᱱᱟᱜ ᱛᱟᱵᱚᱱᱟ᱾ ᱚᱠᱟ ᱨᱮᱵᱚ ᱡᱟᱱᱟᱢ ᱞᱮᱱᱟ, ᱚᱠᱟ ᱵᱚ ᱦᱮᱡ ᱮᱱᱟ, ᱱᱤᱛ ᱚᱠᱟᱨᱮ ᱢᱮᱱᱟᱜ ᱵᱚᱱᱟ, ᱱᱤᱛ ᱪᱮᱫ ᱵᱚ ᱪᱮᱠᱟᱭᱮᱫᱼᱟ, ᱚᱠᱟ ᱞᱮᱠᱟᱱ ᱫᱤᱱ ᱨᱮᱵᱚ ᱥᱮᱴᱮᱨ ᱮᱱᱟ, ᱛᱤᱱᱟᱹᱜ ᱦᱟᱡᱟᱨ ᱵᱚᱪᱷᱚᱨ ᱯᱟᱨᱚᱢ ᱮᱱᱟ ᱟᱨ ᱚᱠᱟ ᱠᱚᱨᱮ ᱵᱚ ᱛᱟᱦᱮᱸ ᱠᱟᱱᱟ᱾ ᱟᱵᱚ ᱵᱚ ᱵᱟᱰᱟᱭᱟ, ᱦᱤᱦᱤᱲᱤ ᱯᱤᱯᱤᱲᱤ ᱨᱮᱵᱚ ᱡᱟᱱᱟᱢ ᱞᱮᱱ, ᱠᱷᱚᱡᱽ ᱠᱷᱟᱵᱟᱱ ᱨᱮᱵᱚ ᱠᱷᱚᱡᱽ ᱞᱮᱱ, ᱥᱟᱥᱟᱝ ᱵᱮᱰᱟ ᱨᱮᱵᱚ ᱡᱟᱹᱛᱤ ᱞᱮᱱ, ᱵᱟᱝᱟ, ᱦᱟᱨᱛᱟ ᱨᱮᱵᱚ ᱦᱟᱨᱟ ᱞᱮᱱ, ᱥᱟᱥᱟᱝ ᱵᱮᱰᱟ ᱨᱮᱵᱚ ᱡᱟᱹᱛᱤ ᱞᱮᱱ᱾ ᱱᱚᱣᱟ ᱠᱚ ᱢᱮᱱ ᱟᱹᱜᱩᱭᱮᱫᱼᱟ ᱪᱮ, ᱦᱤᱦᱤᱲᱤ ᱯᱤᱯᱤᱲᱤ ᱨᱮᱵᱚ ᱡᱟᱱᱟᱢ ᱞᱮᱱ, ᱠᱷᱚᱡᱽ ᱠᱷᱟᱢᱟᱱ ᱨᱮᱵᱚ ᱠᱷᱚᱡᱽ ᱞᱮᱱ, ᱦᱟᱨᱛᱟ ᱨᱮᱵᱚ ᱦᱟᱨᱟ ᱞᱮᱱ, ᱥᱟᱥᱟᱝ ᱵᱮᱰᱟ ᱨᱮᱵᱚ ᱡᱟᱹᱛᱤ ᱞᱮᱱ᱾ ᱢᱮᱱᱠᱷᱟᱱ ᱵᱤᱱᱛᱤ ᱨᱮ ᱡᱩᱫᱤ ᱱᱚᱣᱟ ᱠᱟᱛᱷᱟ ᱢᱮᱱᱟᱜᱼᱟ, ᱥᱟᱥᱟᱝ ᱵᱮᱰᱟ, ᱠᱷᱚᱡᱽ ᱠᱷᱟᱢᱟᱱ, ᱵᱟᱫᱚᱞ, ᱦᱤᱦᱤᱲᱤ ᱯᱤᱯᱤᱲᱤ ᱨᱮᱭᱟᱜ ᱡᱩᱫᱤ ᱟᱵᱚᱣᱟᱜ ᱵᱤᱱᱛᱤ ᱨᱮ ᱦᱮᱱᱟᱜ ᱠᱷᱟᱱ, ᱤᱱᱟᱹᱠᱷᱟᱱ ᱯᱟᱹᱨᱥᱤ ᱛᱤᱥ ᱠᱷᱚᱱ ᱵᱚᱱ ᱨᱚᱲ ᱠᱟᱱᱟ? ᱱᱚᱣᱟ ᱫᱚ ᱱᱟᱜᱟᱢ ᱨᱮᱱᱟᱜ ᱠᱟᱛᱷᱟ, ᱵᱤᱱᱛᱤ ᱨᱮᱱᱟᱜ ᱫᱚ ᱵᱟᱝ᱾ ᱵᱤᱱᱛᱤ ᱠᱷᱚᱱ ᱡᱩᱫᱤ ᱱᱟᱜᱟᱢ ᱛᱮᱵᱚ ᱪᱟᱞᱟᱜᱼᱟ, ᱤᱱᱟᱹᱠᱷᱟᱱ ᱦᱤᱦᱤᱲᱤ ᱯᱤᱯᱤᱲᱤ ᱚᱠᱟᱨᱮ ᱛᱟᱦᱮᱸ ᱠᱟᱱᱟ? ᱠᱷᱚᱡᱽ ᱠᱷᱟᱢᱟᱱ ᱚᱠᱟᱨᱮ ᱛᱟᱦᱮᱸ ᱠᱟᱱᱟ? ᱥᱟᱥᱟᱝ ᱵᱮᱰᱟ ᱚᱠᱟᱨᱮ ᱛᱟᱦᱮᱸ ᱠᱟᱱᱟ? ᱦᱟᱨᱛᱟ ᱚᱠᱟᱨᱮ ᱛᱟᱦᱮᱸ ᱠᱟᱱᱟ? ᱱᱤᱛ ᱱᱚᱰᱮ ᱟᱵᱚ ᱚᱠᱟᱨᱮ ᱢᱮᱱᱟᱜ ᱵᱚᱱᱟ? ᱛᱤᱥ ᱠᱷᱚᱱ ᱜᱟᱭᱟᱱ ᱵᱚᱱ ᱮᱦᱚᱵ ᱠᱮᱫᱟ? ᱡᱩᱫᱤ ᱜᱨᱤᱠ ᱰᱨᱟᱢᱟ ᱨᱮᱱᱟᱜ 600 BC ᱦᱩᱭ ᱫᱟᱲᱮᱭᱟᱜᱼᱟ, ᱡᱩᱫᱤ ᱨᱳᱢᱟᱱ ᱰᱨᱟᱢᱟ ᱨᱮᱱᱟᱜ ᱮᱛᱚᱦᱚᱵ 400 BC ᱦᱩᱭ ᱫᱟᱲᱮᱭᱟᱜᱼᱟ, ᱡᱩᱫᱤ ᱤᱱᱰᱤᱭᱟᱱ ᱠᱞᱟᱥᱤᱠᱟᱞ ᱰᱨᱟᱢᱟ ᱨᱮᱱᱟᱜ ᱤᱛᱤᱦᱟᱥ ᱮᱦᱚᱵᱚᱜ 200, ᱡᱤᱥᱩ ᱡᱟᱱᱟᱢᱟ 200 ᱥᱮᱨᱢᱟ ᱠᱷᱚᱱ ᱮᱦᱚᱵᱚᱜᱼᱟ, ᱮᱱᱠᱷᱟᱱ ᱥᱟᱱᱛᱟᱲᱤ ᱰᱨᱟᱢᱟ ᱨᱮᱱᱟᱜ ᱮᱛᱚᱦᱚᱵ ᱛᱤᱥ ᱠᱷᱚᱱ ᱦᱩᱭᱮᱱᱟ? ᱠᱩᱠᱞᱤ ᱫᱚ ᱚᱸᱰᱮ ᱜᱮ᱾ ᱪᱮᱫᱟᱜ ᱥᱮ ᱥᱟᱱᱛᱟᱲᱤ ᱜᱟᱭᱟᱱ ᱨᱮᱱᱟᱜ ᱱᱟᱜᱟᱢ ᱱᱤᱛ ᱦᱚᱸ ᱵᱟᱝ ᱚᱞ ᱟᱠᱟᱱᱟ᱾ ᱫᱮᱞᱟ ᱵᱚᱱ ᱧᱮᱞ ᱟᱵᱚ ᱥᱟᱱᱛᱟᱲᱤ ᱜᱟᱭᱟᱱ ᱚᱠᱟ ᱠᱷᱚᱱ ᱮᱦᱚᱵᱚᱜ ᱠᱟᱱᱟ᱾ ᱡᱟᱦᱟᱸ ᱵᱮᱲᱟ ᱪᱟᱯᱟᱠᱤᱭᱟᱹ ᱵᱟᱲᱮ ᱵᱩᱴᱟᱹ ᱨᱮ ᱯᱤᱞᱪᱩ ᱦᱟᱲᱟᱢ ᱨᱮᱱ ᱦᱚᱯᱚᱱ ᱠᱚ, ᱦᱚᱯᱚᱱ ᱮᱨᱟ ᱠᱚ ᱧᱟᱯᱟᱢ ᱮᱱᱟ, ᱚᱸᱰᱮ ᱠᱚ ᱠᱩᱯᱩᱞᱤ ᱞᱮᱱᱟ ᱡᱟᱹᱛ ᱨᱮᱱᱟᱜ᱾ ᱩᱱ ᱡᱚᱦᱚᱜ ᱠᱚᱲᱟ ᱠᱚᱠᱚ ᱞᱟᱹᱭ ᱠᱮᱜᱼᱟ, "ᱟᱞᱮ ᱫᱚ ᱦᱮᱸᱥᱮᱞ ᱠᱟᱭᱟᱱᱰᱟ᱾" ᱟᱨ ᱠᱩᱲᱤ ᱠᱚᱠᱚ ᱞᱟᱹᱭ ᱠᱮᱜᱼᱟ, "ᱠᱤᱛᱟᱹ ᱠᱟᱹᱦᱰᱩᱢ ᱨᱮᱭᱟᱲ ᱠᱟᱰᱟ᱾" ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ ᱡᱮ ᱩᱱ ᱫᱚ ᱟᱵᱚᱣᱟᱜ ᱯᱟᱹᱨᱤᱥ ᱵᱟᱝ ᱦᱟᱹᱴᱤᱧ ᱞᱮᱱᱟ, ᱡᱟᱹᱛ ᱠᱚ ᱞᱟᱹᱭᱮᱜᱼᱟ, ᱢᱤᱫ ᱫᱚ ᱠᱩᱲᱤ ᱡᱟᱹᱛ ᱟᱨ ᱢᱤᱫ ᱫᱚ ᱠᱚᱲᱟ ᱡᱟᱹᱛ᱾ ᱚᱱᱟ ᱛᱟᱭᱚᱢ ᱛᱮ ᱟᱵᱚᱣᱟᱜ ᱥᱮᱨᱮᱧ ᱧᱟᱢᱚᱜᱼᱟ, ᱛᱚᱠᱟᱨᱮ ᱡᱟᱱᱟᱢ ᱞᱮᱱ ᱫᱚᱝ ᱫᱚ, ᱛᱚᱠᱟᱨᱮ ᱵᱩᱥᱟᱹᱲ ᱞᱮᱱ ᱫᱚᱝ ᱫᱚ, ᱦᱤᱦᱤᱲᱤ ᱫᱚᱝ ᱫᱚ, ᱯᱤᱯᱤᱲᱤ ᱫᱚᱝ, ᱫᱚᱝ ᱱᱤᱥᱚᱭ ᱞᱚᱥᱚᱭ ᱱᱟᱯᱟᱭ ᱫᱚᱝ᱾ ᱦᱤᱦᱤᱲᱤ ᱨᱮ ᱡᱟᱱᱟᱢ ᱞᱮᱱ ᱫᱚᱝ ᱫᱚ, ᱯᱤᱯᱤᱲᱤ ᱨᱮ ᱵᱩᱥᱟᱹᱲ ᱞᱮᱱ ᱫᱚᱝ ᱫᱚ, ᱫᱚᱝ ᱱᱤᱥᱚᱭ ᱞᱚᱥᱚᱭ ᱱᱟᱯᱟᱭ ᱫᱚᱝ ᱫᱚ᱾ ᱠᱩᱠᱞᱤ ᱦᱚᱸ ᱛᱮᱞᱟ ᱦᱚᱸ᱾ ᱫᱚᱝ ᱨᱮᱱᱟᱝ ᱡᱟᱱᱟᱢ ᱦᱤᱦᱤᱲᱤ ᱯᱤᱯᱤᱲᱤ ᱨᱮ ᱦᱩᱭ ᱞᱮᱱᱟ, ᱦᱤᱦᱤᱲᱤ ᱨᱮ ᱡᱟᱱᱟᱢ ᱞᱮᱱᱟ, ᱯᱤᱯᱤᱲᱤ ᱨᱮ ᱵᱩᱥᱟᱹᱲ ᱞᱮᱱᱟ᱾ ᱫᱚᱝ ᱱᱤᱥᱚᱭ ᱞᱚᱥᱚᱭ ᱱᱟᱯᱟᱭ ᱫᱚᱝ ᱫᱚ᱾ ᱱᱚᱜᱼᱚᱭ ᱡᱮ ᱫᱚᱝ, ᱫᱚᱝ ᱨᱮᱱᱟᱝ ᱡᱟᱦᱟᱸ ᱫᱚᱝ ᱣᱟᱨᱰ ᱦᱩᱭ ᱫᱟᱲᱮᱭᱟᱜᱼᱟ, ᱚᱱᱟ ᱫᱚ ᱫᱚᱱ ᱠᱷᱚᱱ ᱦᱮᱡ ᱟᱠᱟᱱᱟ᱾ ᱫᱚᱱ, ᱫᱚᱱ ᱮᱱᱮᱡ᱾ ᱡᱟᱦᱟᱸ ᱵᱚ, ᱟᱹᱰᱤ ᱦᱚᱲ ᱠᱚ ᱢᱮᱱᱟ, "ᱵᱟᱝᱟ, ᱟᱹᱰᱤ ᱚᱸᱰᱮ ᱫᱚᱱ ᱵᱟᱲᱟ ᱠᱮᱜᱼᱟ ᱞᱮ, ᱮᱱᱮᱡ ᱠᱮᱜᱼᱟ ᱞᱮ", ᱢᱤᱫᱴᱟᱝ ᱱᱚᱣᱟ ᱮᱱᱮᱡ ᱨᱮᱱᱟᱜ ᱢᱤᱫᱴᱟᱝ ᱚᱨᱛᱷᱚ ᱦᱩᱭᱩᱜ ᱠᱟᱱᱟ ᱫᱚᱱ᱾ ᱟᱫᱚ ᱦᱩᱭ ᱫᱟᱲᱮᱭᱟᱜᱼᱟ, ᱮᱛᱚᱦᱚᱵ ᱡᱟᱦᱟᱸ ᱟᱵᱚᱣᱟᱜ ᱮᱱᱮᱡ ᱥᱮᱨᱮᱧ ᱫᱚ ᱚᱱᱟ ᱯᱤᱞᱪᱩ ᱚᱠᱛᱮ ᱨᱮᱱᱟᱜ ᱮᱱᱮᱡ ᱥᱮᱨᱮᱧ᱾ ᱛᱟᱭᱚᱢ ᱫᱟᱨᱟᱢ ᱛᱮ ᱟᱵᱚ ᱚᱱᱠᱟᱱᱟᱜ ᱫᱤᱱ ᱨᱮᱵᱚ ᱥᱮᱴᱮᱨ ᱮᱱᱟ, ᱡᱟᱦᱟᱸ ᱚᱠᱛᱚ ᱫᱚ ᱵᱟᱨᱭᱟ ᱜᱮ ᱟᱵᱚ ᱴᱷᱮᱱ ᱡᱤᱵᱠᱟᱹ ᱛᱟᱦᱮᱸ ᱠᱟᱱᱟ᱾ ᱢᱮᱱ ᱠᱟᱭᱤᱱᱰ ᱢᱟᱹᱱᱢᱤ ᱠᱚᱣᱟᱜ ᱩᱛᱱᱟᱹᱣ ᱵᱟᱹᱭ ᱵᱟᱹᱭ ᱛᱮ, ᱵᱟᱹᱭ ᱵᱟᱹᱭ ᱛᱮ ᱥᱚᱢᱟᱡᱽ ᱡᱚᱠᱷᱚᱱ ᱞᱟᱦᱟ ᱤᱫᱤᱜ ᱠᱟᱱᱟ, ᱢᱤᱫᱴᱟᱝ ᱫᱚ ᱛᱟᱦᱮᱸ ᱠᱟᱱᱟ ᱥᱮᱸᱫᱽᱨᱟ ᱠᱟᱨᱠᱟ ᱠᱟᱛᱮ ᱟᱹᱥᱩᱞᱚᱜ, ᱟᱨ ᱠᱟᱹᱡ ᱠᱟᱹᱡ ᱡᱟᱱᱣᱟᱨ ᱠᱚ ᱚᱱᱟ ᱡᱩᱜᱽ ᱨᱮ ᱡᱟᱦᱟᱸ ᱯᱚᱥᱩ ᱯᱟᱞᱚᱱ ᱨᱮᱱᱟᱜ ᱚᱠᱛᱚ, ᱚᱱᱟ ᱚᱠᱛᱚ ᱨᱮᱵᱚ ᱥᱮᱴᱮᱨᱮᱱᱟ᱾ ᱛᱚ ᱡᱟᱹᱥᱛᱤ ᱠᱟᱭᱛᱮ ᱡᱟᱦᱟᱸ ᱚᱠᱛᱚ ᱥᱮᱸᱫᱽᱨᱟ ᱠᱟᱨᱠᱟ ᱠᱟᱛᱮ ᱠᱚ ᱟᱹᱥᱩᱞᱚᱜ ᱠᱟᱱ ᱛᱟᱦᱮᱸᱫ ᱟᱵᱚᱨᱮᱱ ᱢᱟᱨᱮ ᱦᱟᱯᱲᱟᱢ ᱠᱚ, ᱩᱱ ᱫᱚ ᱩᱱᱠᱩ ᱢᱤᱫᱴᱷᱮᱱ ᱠᱚ ᱥᱮᱸᱫᱽᱨᱟ ᱠᱟᱛᱮ ᱢᱤᱫᱴᱷᱮᱱ ᱡᱟᱦᱟᱸ ᱛᱤᱥ ᱡᱟᱦᱟᱸ ᱡᱟᱭᱜᱟ ᱨᱮᱠᱚ ᱧᱟᱯᱟᱢ ᱠᱟᱱ ᱛᱟᱦᱮᱸᱫ, ᱚᱸᱰᱮ ᱠᱩᱯᱩᱞᱤ ᱨᱚᱯᱚᱲ ᱠᱟᱱ ᱛᱟᱦᱮᱸᱫ ᱠᱚ᱾ ᱟᱨ ᱠᱚ ᱫᱚᱱᱮᱫ ᱛᱟᱦᱮᱱ ᱨᱟᱹᱥᱠᱟᱹ ᱛᱮ᱾ ᱪᱮᱫ ᱞᱮᱠᱟᱛᱮ ᱢᱤᱫᱴᱟᱝ ᱡᱟᱱᱣᱟᱨᱮ ᱜᱚᱡ ᱠᱮᱫᱮᱭᱟ, ᱚᱱᱟᱭ ᱞᱟᱹᱭᱮᱫ ᱛᱟᱦᱮᱸᱫ᱾ ᱢᱤᱫᱴᱟᱝ ᱦᱚᱲ ᱢᱤᱫᱴᱟᱝ ᱡᱟᱱᱣᱟᱨᱮ ᱜᱚᱡ ᱠᱮᱫᱮᱭᱟ, ᱟᱨ ᱚᱱᱟ ᱡᱚᱠᱷᱚᱱᱮ ᱞᱟᱹᱭ ᱠᱮᱜᱼᱟ, ᱚᱱᱟ ᱮᱠᱴᱤᱝ ᱠᱟᱛᱮ ᱞᱟᱹᱭ ᱠᱮᱜᱼᱟᱭ᱾ ᱥᱩᱛᱟᱹᱱ ᱴᱟᱺᱰᱤ᱾ ᱚᱱᱟ ᱴᱷᱟᱶ ᱫᱚ ᱛᱮᱦᱮᱧᱟᱜ ᱫᱤᱱ ᱨᱮ ᱟᱵᱚ ᱵᱚ ᱢᱮᱛᱟᱜ ᱠᱟᱱᱟ ᱥᱩᱛᱟᱹᱱ ᱴᱟᱺᱰᱤ᱾ ᱛᱮᱦᱮᱧᱟᱜ ᱫᱤᱱ ᱨᱮᱦᱚᱸ ᱡᱟᱦᱟᱸ ᱵᱩᱨᱩ ᱜᱮᱵᱚ ᱥᱮᱸᱫᱽᱨᱟᱭᱟ, ᱵᱩᱨᱩ ᱠᱷᱚᱱ ᱟᱬᱜᱚ ᱠᱟᱛᱮ ᱢᱤᱫᱴᱟᱝ ᱡᱟᱭᱜᱟ ᱨᱮ ᱢᱤᱫ ᱧᱤᱫᱟᱹ ᱵᱚ ᱯᱟᱨᱚᱢᱟ, ᱠᱷᱮᱢᱟᱣ ᱟᱵᱚ, ᱚᱱᱟ ᱡᱟᱭᱜᱟ ᱫᱚ ᱜᱤᱯᱤᱛᱤᱡ ᱴᱟᱺᱰᱤ, ᱥᱩᱛᱟᱹᱱ ᱴᱟᱺᱰᱤ ᱵᱚ ᱢᱮᱛᱟᱜᱼᱟ᱾ ᱢᱮᱱᱠᱷᱟᱱ ᱥᱩᱛᱟᱹᱱ ᱴᱟᱺᱰᱤ ᱨᱮ ᱪᱮᱫ ᱵᱚ ᱪᱤᱠᱟᱹᱭᱟ? ᱚᱸᱰᱮ ᱨᱩᱥᱤᱠᱟ ᱠᱚ ᱪᱟᱞᱟᱜᱼᱟ, ᱡᱟᱦᱟᱸᱭ ᱟᱞᱮ ᱥᱮᱫ ᱫᱚ ᱥᱤᱝᱨᱟᱹᱭ ᱠᱚ ᱢᱮᱛᱟ ᱠᱚᱣᱟ, ᱱᱚᱛᱮ ᱪᱤᱞᱤ ᱯᱮ ᱢᱮᱛᱟ ᱠᱚᱣᱟ? ᱥᱤᱝᱨᱟᱹᱭ ᱜᱮ᱾ ᱩᱱᱠᱩ ᱨᱩᱥᱤᱠᱟ ᱫᱚ ᱱᱟᱱᱟ ᱦᱩᱱᱟᱹᱨ ᱠᱟᱛᱷᱟ ᱠᱚ ᱛᱷᱩᱛᱤᱭᱟ ᱟᱨ ᱠᱚ ᱥᱮᱨᱮᱧᱟ ᱟᱨ ᱮᱠᱴᱤᱝ ᱠᱟᱛᱮ ᱠᱚ ᱞᱟᱹᱭᱟ᱾ ᱛᱤᱱᱟᱹᱜ ᱦᱚᱲ ᱠᱚ ᱛᱟᱦᱮᱱᱟ? ᱢᱚᱬᱮ ᱦᱚᱲ᱾ ᱢᱤᱫᱴᱟᱝ ᱞᱟᱹᱞᱟᱹᱭ ᱜᱮ ᱛᱟᱦᱮᱱᱟ, ᱢᱤᱫᱴᱟᱝ ᱛᱮᱞᱟᱭ ᱜᱮ ᱛᱟᱦᱮᱱᱟ, ᱟᱨ ᱵᱟᱨᱭᱟ ᱠᱩᱲᱤ ᱠᱩᱲᱤᱭᱟᱜ ᱰᱨᱮᱥ ᱛᱮᱠᱤᱱ ᱛᱮᱞᱟᱭᱟ, ᱟᱨ ᱢᱤᱫ ᱦᱚᱲ ᱫᱚ ᱤᱣᱤᱨᱟᱭ, ᱠᱟᱹᱯᱤᱞ ᱜᱟᱹᱭ ᱪᱟᱣᱟᱨᱮ ᱤᱣᱤᱨᱟ᱾ ᱢᱚᱬᱮ ᱦᱚᱲ᱾ ᱜᱨᱤᱠ ᱰᱨᱟᱢᱟ ᱨᱮᱱᱟᱜ ᱮᱦᱚᱵ ᱨᱮ ᱛᱤᱱᱟᱹᱜ ᱦᱚᱲ ᱠᱚ ᱛᱟᱦᱮᱸ ᱞᱮᱱᱟ? ᱯᱮ ᱦᱚᱲ᱾ ᱛᱟᱭᱚᱢ ᱛᱮ ᱯᱩᱱ ᱦᱚᱲ᱾ ᱮᱱᱮᱡ ᱠᱚ 12 ᱜᱚᱴᱟᱝ᱾ ᱢᱮᱱᱠᱷᱟᱱ ᱪᱮᱫ ᱞᱮᱠᱟ ᱰᱨᱟᱢᱟ ᱠᱚ ᱫᱮᱠᱷᱟᱣ ᱛᱟᱦᱮᱸᱱ? ᱜᱨᱤᱠ ᱰᱨᱟᱢᱟ ᱨᱮᱦᱚᱸ ᱟᱭᱳ ᱦᱚᱲ ᱠᱚᱫᱚ ᱵᱟᱠᱚ ᱧᱮᱞ ᱦᱚᱪᱚ ᱟᱠᱚ ᱛᱟᱦᱮᱸᱱ ᱮᱛᱚᱦᱚᱵ᱾ ᱟᱵᱚ ᱦᱚᱸ ᱥᱩᱛᱟᱹᱱ ᱴᱟᱺᱰᱤ ᱨᱮ ᱟᱭᱳ ᱦᱚᱲ ᱠᱚᱫᱚ ᱵᱟᱵᱚ ᱧᱮᱞ ᱦᱚᱪᱚ ᱟᱠᱚᱣᱟ᱾ ᱚᱱᱟ ᱨᱮᱭᱟᱜ ᱢᱟᱱᱮ ᱫᱚ ᱛᱤᱱᱟᱹᱜ ᱜᱟᱱ ᱵᱷᱟᱞᱜᱟᱨ ᱠᱟᱛᱷᱟ ᱠᱚ ᱨᱚᱲᱚᱜᱚᱜᱼᱟ, ᱚᱸᱰᱮ ᱟᱭᱳ ᱦᱚᱲ ᱠᱚ ᱥᱟᱞᱟᱜ ᱢᱤᱫ ᱫᱷᱟᱣ ᱛᱮ ᱚᱱᱟ ᱠᱟᱛᱷᱟ ᱠᱚ ᱟᱸᱡᱚᱢ ᱴᱷᱤᱠ ᱵᱟᱝ ᱠᱟᱱᱟ, ᱚᱱᱟ ᱠᱷᱟᱹᱛᱤᱨ ᱛᱮ ᱚᱸᱰᱮ ᱫᱚ ᱵᱟᱠᱚ ᱟᱸᱡᱚᱢ ᱦᱚᱪᱚ᱾ ᱫᱚᱥᱟᱨ ᱠᱟᱛᱷᱟ, ᱟᱵᱚ ᱫᱚ ᱟᱭᱳ ᱦᱚᱲ ᱠᱚ ᱥᱮᱸᱫᱽᱨᱟ ᱵᱟᱵᱚ ᱤᱫᱤᱭᱮᱫ ᱠᱚᱣᱟ᱾ ᱢᱮᱱᱠᱷᱟᱱ ᱜᱨᱤᱠ ᱰᱨᱟᱢᱟ ᱨᱮᱱᱟᱜ ᱮᱛᱚᱦᱚᱵ ᱨᱮᱫᱚ ᱥᱮᱸᱫᱽᱨᱟ ᱠᱷᱚᱱ ᱚᱱᱟ ᱥᱩᱛᱟᱹᱱ ᱴᱟᱺᱰᱤ ᱫᱚ ᱵᱟᱝ ᱦᱮᱡ ᱟᱠᱟᱱᱟ᱾ ᱢᱮᱱᱠᱷᱟᱱ ᱮᱱᱛᱮ ᱨᱮᱦᱚᱸ ᱩᱱᱠᱩ ᱟᱭᱳ ᱦᱚᱲ ᱠᱚ ᱵᱟᱝ ᱠᱚ ᱧᱮᱞ ᱦᱚᱪᱚ ᱟᱠᱚ ᱛᱟᱦᱮᱸᱫ᱾ ᱢᱮᱱᱠᱷᱟᱱ ᱥᱩᱛᱟᱹᱱ ᱴᱟᱺᱰᱤ ᱨᱮᱱᱟᱜ ᱡᱟᱦᱟᱸ ᱨᱩᱥᱤᱠᱟ ᱠᱚ ᱩᱫᱩᱜ ᱥᱚᱫᱚᱨᱟ, ᱯᱟᱥᱮ ᱚᱱᱟᱜᱮ ᱟᱵᱚᱣᱟᱜ ᱫᱚ ᱡᱮᱛᱮ ᱠᱷᱚᱱ ᱞᱟᱦᱟ ᱨᱮᱭᱟᱜ ᱜᱟᱭᱟᱱ ᱦᱩᱭ ᱫᱟᱲᱮᱭᱟᱜᱼᱟ᱾ ᱱᱤᱛᱚᱝ ᱫᱚ ᱦᱤᱡᱩᱜᱼᱟ ᱜᱟᱭᱟᱱ ᱨᱮᱱᱟᱜ ᱵᱟᱹᱭ ᱵᱟᱹᱭᱛᱮ ᱡᱟᱦᱟᱸ ᱠᱨᱚᱢ ᱵᱤᱠᱟᱥ ᱦᱩᱭ ᱤᱫᱤᱭᱮᱱᱟ᱾ ᱛᱮᱦᱮᱧ ᱠᱷᱚᱱ 4500 ᱥᱟᱞ ᱢᱟᱲᱟᱝ, 4400 ᱥᱟᱞ ᱢᱟᱲᱟᱝ ᱰᱨᱟᱢᱟ ᱮᱦᱚᱵ ᱞᱮᱱᱟ, ᱜᱟᱭᱟᱱ, ᱱᱚᱣᱟ ᱫᱩᱱᱤᱭᱟᱹ ᱨᱮ, ᱡᱮᱜᱮᱛ ᱨᱮ᱾ ᱟᱨ 80 ᱥᱟᱞ ᱢᱟᱲᱟᱝ ᱥᱟᱱᱛᱟᱲᱤ ᱜᱟᱭᱟᱱ ᱮᱦᱚᱵ ᱞᱮᱱᱟ᱾ ᱪᱤᱱᱛᱟᱹ ᱨᱮᱱᱟᱜ ᱵᱤᱥᱚᱭ ᱠᱟᱱᱟ, ᱢᱤᱫᱴᱟᱝ ᱜᱟᱭᱟᱱ ᱵᱷᱟᱨᱚᱛ ᱫᱤᱥᱚᱢ ᱨᱮ 3800 ᱥᱟᱞ ᱪᱮ 4000 ᱥᱟᱞ ᱢᱟᱲᱟᱝ ᱮᱦᱚᱵᱚᱜ ᱠᱟᱱᱟ, ᱟᱨ ᱥᱟᱱᱛᱟᱲᱤ ᱜᱟᱭᱟᱱ ᱮᱦᱚᱵᱚᱜ ᱠᱟᱱᱟ 80 ᱥᱟᱞ ᱞᱟᱦᱟ ᱠᱷᱚᱱ ᱱᱤᱛᱚᱜ ᱪᱟᱞᱟᱜ ᱠᱟᱱᱟ᱾ ᱢᱮᱱᱠᱷᱟᱱ ᱛᱮᱦᱮᱧ ᱟᱵᱚ ᱱᱚᱣᱟ ᱡᱮᱜᱮᱛ ᱵᱤᱨᱫᱟᱹᱜᱟᱲ ᱨᱮ ᱥᱟᱶᱦᱮᱫ ᱨᱮᱱᱟᱜ ᱟᱹᱰᱤᱜᱟᱱ ᱦᱚᱲᱢᱚ ᱦᱟᱹᱴᱤᱧ ᱪᱮᱛᱟᱱ ᱨᱮᱵᱚ ᱜᱟᱞᱢᱟᱨᱟᱣ ᱠᱟᱱᱟ, ᱜᱟᱭᱟᱱ ᱪᱮᱛᱟᱱ ᱨᱮᱵᱚ ᱜᱟᱞᱢᱟᱨᱟᱣᱮᱫᱼᱟ᱾ ᱢᱚᱦᱟᱫᱮᱵ ᱵᱟᱹᱵᱩ ᱱᱩᱭ ᱫᱚ ᱫᱚᱥᱟᱨ ᱯᱤᱲᱦᱤ ᱨᱤᱱᱤᱡ ᱚᱱᱚᱞᱤᱭᱟᱹ ᱠᱟᱱᱟᱭ᱾ ᱟᱞᱮ ᱦᱚᱸ ᱫᱚᱥᱟᱨ ᱯᱤᱲᱦᱤ ᱜᱮ ᱢᱮᱱ ᱜᱟᱱᱚᱜᱼᱟ᱾ ᱮᱱᱠᱷᱟᱱ ᱛᱮᱥᱟᱨ ᱯᱤᱲᱦᱤ ᱦᱟᱹᱵᱤᱡ ᱚᱱᱚᱞᱤᱭᱟᱹ ᱠᱚ ᱱᱤᱛᱚᱝ ᱟᱨᱚ ᱠᱚ ᱚᱞᱮᱫᱼᱟ᱾ ᱠᱷᱟᱱ ᱛᱤᱱᱟᱹᱜ ᱫᱤᱱ ᱨᱮᱱᱟᱜ ᱥᱟᱶᱦᱮᱫ ᱪᱟᱨᱪᱟ ᱟᱵᱚᱣᱟᱜ ᱮᱦᱚᱵ ᱟᱠᱟᱱᱟ? ᱟᱵᱚ ᱛᱮᱫ ᱛᱮ ᱡᱟᱦᱟᱸ ᱥᱟᱶᱦᱮᱫ ᱵᱚ ᱪᱟᱨᱪᱟᱭᱮᱫᱼᱟ, ᱚᱱᱟ ᱦᱚᱸᱛᱚ ᱵᱷᱟᱨᱚᱛ ᱥᱟᱹᱫᱷᱤᱱ ᱛᱟᱭᱚᱢ ᱠᱚᱨᱮ ᱠᱷᱚᱱ ᱱᱚᱣᱟ ᱥᱟᱶᱦᱮᱫ ᱪᱟᱨᱪᱟ ᱮᱦᱚᱵ ᱟᱠᱟᱱᱟ᱾ ᱡᱟᱦᱟᱸ ᱛᱤᱥ ᱠᱷᱚᱱ ᱥᱟᱱᱛᱟᱲ ᱯᱚᱨᱜᱚᱱᱟ ᱨᱮ ᱦᱚᱲ ᱥᱚᱢᱵᱟᱫ ᱯᱚᱛᱨᱤᱠᱟ ᱮᱦᱚᱵ ᱮᱱᱟ, ᱚᱸᱰᱮ ᱠᱷᱚᱱ ᱟᱹᱰᱤ ᱜᱟᱱ ᱚᱱᱚᱞᱤᱭᱟᱹ ᱠᱚ ᱡᱟᱱᱟᱢ ᱮᱱᱟ᱾ ᱯᱨᱚᱛᱷᱚᱢ ᱢᱟᱲᱟᱝ ᱯᱷᱮᱰ ᱨᱮ, ᱚᱱᱟ ᱞᱟᱦᱟᱛᱮ ᱜᱩᱨᱩ ᱜᱚᱢᱠᱮ ᱛᱟᱦᱮᱸ ᱞᱮᱱᱟ, ᱥᱟᱹᱫᱷᱩ ᱨᱟᱢᱪᱟᱸᱫᱽ ᱢᱩᱨᱢᱩ ᱛᱟᱦᱮᱸ ᱠᱟᱱᱟ, ᱨᱟᱢᱫᱟᱥ ᱴᱩᱰᱩ ᱛᱟᱦᱮᱸ ᱠᱟᱱᱟ, ᱠᱚᱲᱩᱣᱟᱹ ᱠᱟᱴᱟᱱᱤ, ᱟᱨ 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 ᱠᱤᱥᱠᱩᱨᱟᱯᱯᱟ, ᱩᱱᱤ ᱫᱚ ᱚᱱᱩᱵᱟᱫ ᱟᱠᱟᱫ, ᱩᱱᱤ ᱫᱚ ᱚᱞ ᱫᱚ ᱵᱟᱭ ᱚᱞ ᱟᱠᱟᱫᱟ᱾ ᱟᱨ ᱚᱱᱚᱬᱦᱮ ᱵᱟᱦᱟᱰᱟᱹᱞᱩᱣᱟᱹᱭ ᱚᱞ ᱞᱮᱜᱼᱟ 1936 ᱠᱚᱨᱮ, ᱡᱩᱡᱷᱟᱹᱨ ᱥᱚᱨᱮᱱ᱾ ᱱᱚᱜᱼᱚᱭ ᱟᱱᱟᱝ ᱤᱛᱤᱦᱟᱥ ᱛᱟᱵᱚᱱ᱾ ᱟᱞᱮ ᱡᱟᱦᱟᱸ ᱚᱠᱛᱚ ᱥᱟᱶᱦᱮᱫ ᱨᱮᱱᱟᱝ ᱞᱮ ᱪᱤᱱᱛᱟᱹᱭᱮᱫ ᱛᱟᱦᱮᱸᱫ, ᱥᱟᱶᱦᱮᱫ ᱵᱚ ᱦᱟᱨᱟ ᱵᱩᱨᱩᱭᱟ, ᱢᱚᱦᱟᱫᱮᱵ ᱫᱟ ᱱᱚᱰᱮ ᱢᱮᱱᱟᱭᱟ ᱥᱴᱮᱡ ᱨᱮ, 1988 ᱨᱮ ᱠᱷᱚᱲᱚᱜᱽᱯᱩᱨ ᱨᱮ ᱡᱮᱛᱮ ᱠᱷᱚᱱ ᱞᱟᱦᱟ ᱢᱤᱫᱴᱟᱝ ᱨᱟᱭᱴᱟᱨᱥ ᱠᱚᱣᱟᱜ ᱢᱤᱫᱴᱟᱝ ᱥᱚᱢᱢᱮᱞᱚᱱ ᱦᱚᱦᱚ ᱞᱮᱱᱟ, ᱡᱮ ᱢᱤᱫ ᱥᱟᱶᱦᱮᱫ ᱵᱚ ᱦᱟᱨᱟ ᱵᱩᱨᱩᱭᱟ᱾ ᱚᱱᱟ ᱨᱮᱱᱟᱜ ᱢᱤᱫᱴᱟᱝ ᱵᱷᱤᱡᱚᱱ ᱫᱚ ᱛᱟᱦᱮᱸ ᱠᱟᱱᱟ ᱡᱮ ᱦᱤᱡᱩᱜ ᱠᱟᱱ ᱫᱤᱱ ᱨᱮ ᱱᱚᱣᱟ ᱯᱟᱹᱨᱥᱤ ᱥᱚᱝᱵᱤᱫᱷᱟᱱ ᱨᱮᱱᱟᱜ 8 ᱥᱤᱰᱩᱞ, 8 ᱫᱚᱯᱷᱟ ᱨᱮ ᱟᱵᱚ ᱵᱚ ᱥᱮᱞᱮᱫ ᱦᱚᱪᱚᱭᱟ᱾ ᱫᱚᱥᱟᱨ ᱫᱚ ᱦᱩᱭᱩᱜ ᱠᱟᱱᱟ, ᱥᱠᱩᱞ ᱠᱚᱨᱮ ᱠᱷᱚᱱ ᱵᱤᱥᱥᱚᱵᱤᱫᱽᱫᱟᱞᱚᱭ ᱦᱟᱹᱵᱤᱡ, ᱵᱤᱨᱫᱟᱹᱜᱟᱲ ᱦᱟᱹᱵᱤᱡ ᱥᱟᱱᱛᱟᱞᱤ ᱯᱟᱹᱨᱥᱤ ᱵᱚ ᱪᱟᱹᱞᱩ ᱦᱚᱪᱚᱭᱟ᱾ ᱛᱮᱦᱮᱧ ᱟᱹᱰᱤ ᱠᱩᱥᱤᱧ ᱵᱩᱡᱷᱟᱹᱣᱮᱫᱼᱟ, ᱨᱟᱹᱥᱠᱟᱹᱧ ᱵᱩᱡᱷᱟᱹᱣᱮᱫᱼᱟ᱾ ᱟᱞᱮ ᱛᱮᱦᱮᱧ 30 ᱵᱚᱪᱷᱚᱨ ᱢᱟᱲᱟᱝ ᱡᱟᱦᱟᱸ ᱞᱮ ᱩᱭᱦᱟᱹᱨ ᱞᱮᱜᱼᱟ, ᱚᱱᱟ ᱛᱮᱦᱮᱧ ᱟᱯᱮ ᱧᱮᱞ ᱛᱤᱧ ᱠᱩᱥᱤᱧ ᱵᱩᱡᱷᱟᱹᱣᱮᱫᱼᱟ ᱡᱮ ᱟᱞᱮ ᱴᱷᱤᱠ ᱞᱮ ᱩᱭᱦᱟᱹᱨ ᱞᱮᱜᱼᱟ᱾ ᱢᱚᱦᱟᱫᱮᱵ ᱫᱟ ᱛᱮᱛᱨᱮ ᱚᱰᱚᱠᱮᱫ ᱛᱟᱦᱮᱸᱫ᱾ ᱢᱚᱦᱟᱫᱮᱵ ᱫᱟ ᱚᱱᱟ ᱞᱟᱦᱟ ᱠᱷᱚᱱ, 1980 ᱨᱮ ᱚᱱᱚᱞᱤᱭᱟᱹ ᱜᱟᱶᱛᱟ ᱞᱟᱦᱟ ᱢᱮᱱᱟᱜ ᱞᱟᱦᱟ ᱠᱷᱚᱱ ᱜᱮ ᱩᱯᱨᱩᱢᱤᱧ ᱛᱟᱦᱮᱸ ᱠᱟᱱᱟ᱾ ᱤᱧᱟᱹᱜ ᱡᱚᱠᱷᱚᱱ 21-22 ᱥᱟᱞ ᱵᱚᱭᱚᱥ ᱛᱟᱦᱮᱸ ᱠᱟᱱᱟ, ᱩᱱ ᱠᱷᱚᱱ ᱜᱮ ᱥᱟᱶᱦᱮᱫ ᱢᱤᱴᱤᱝ ᱥᱤᱴᱤᱝ ᱠᱚᱨᱮᱧ ᱫᱟᱬᱟᱱ ᱛᱟᱦᱮᱸᱫ᱾ ᱟᱨ ᱚᱱᱠᱟ ᱞᱮᱠᱟᱛᱮ ᱢᱚᱦᱟᱫᱮᱵ ᱫᱟ ᱥᱟᱞᱟᱜ ᱦᱚᱸ ᱩᱯᱨᱩᱢ ᱛᱟᱦᱮᱸ ᱠᱟᱱᱟ᱾ ᱟᱨ ᱢᱚᱦᱟᱫᱮᱵ ᱫᱟ ᱫᱚ ᱚᱱᱟ ᱯᱤᱲᱦᱤ ᱨᱤᱱ ᱡᱮᱛᱮ ᱚᱱᱚᱞᱤᱭᱟᱹ ᱠᱚ ᱥᱟᱞᱟᱜ ᱮ ᱩᱯᱨᱩᱢ ᱛᱟᱦᱮᱸ᱾ ᱚᱞᱢᱳᱥᱴ ᱚᱞ ᱚᱱᱚᱞᱤᱭᱟᱹ, ᱡᱮᱛᱮ ᱚᱱᱚᱞᱤᱭᱟᱹ, ᱱᱟᱨᱟᱭᱚᱱ ᱥᱚᱨᱮᱱ ᱛᱚᱲᱮ ᱥᱩᱛᱟᱹᱢ ᱦᱩᱭᱩᱜ, ᱰᱚᱢᱚᱱ ᱥᱟᱦᱩ ᱥᱚᱢᱤᱨᱤ ᱦᱩᱭᱩᱜ, ᱜᱳᱨᱟᱪᱟᱸᱫᱽ ᱴᱩᱰᱩ ᱦᱩᱭᱩᱜ, ᱵᱟᱵᱩᱞᱟᱞ ᱢᱩᱨᱢᱩ ᱟᱹᱫᱤᱵᱟᱹᱥᱤ, ᱚᱱᱟ ᱥᱟᱱᱛᱟᱞ ᱯᱚᱨᱜᱚᱱᱟ ᱡᱟᱦᱟᱸᱭ ᱜᱮ ᱚᱱᱚᱞᱤᱭᱟᱹ, ᱥᱟᱨᱚᱫᱟ ᱯᱨᱚᱥᱟᱫᱽ ᱠᱤᱥᱠᱩ ᱦᱩᱭᱩᱜ, ᱡᱟᱦᱟᱸ ᱜᱮ ᱡᱤᱣᱤᱫ ᱚᱱᱚᱞᱤᱭᱟᱹ ᱠᱚ ᱛᱟᱦᱮᱸ ᱠᱟᱱᱟ, ᱟᱡ ᱠᱷᱚᱱ ᱥᱤᱱᱤᱭᱟᱨ, ᱩᱱᱠᱩ ᱫᱚ ᱡᱮᱛᱮ ᱠᱷᱚᱱ, ᱡᱮᱛᱮ ᱚᱱᱚᱞᱤᱭᱟᱹ ᱠᱚ ᱥᱟᱞᱟᱜ ᱩᱯᱨᱩᱢ ᱛᱟᱦᱮᱸ ᱠᱟᱱᱟᱭ᱾ ᱟᱨ ᱩᱱᱠᱩ ᱚᱱᱚᱞᱤᱭᱟᱹ ᱥᱟᱶᱦᱮᱫ ᱤᱫᱤ ᱠᱟᱛᱮ ᱛᱮᱛᱨᱮ ᱨᱮ ᱚᱞ ᱛᱟᱦᱮᱸᱫ, ᱟᱨ ᱟᱞᱮ ᱦᱚᱸᱭ ᱞᱟᱹᱭ ᱟᱞᱮ ᱛᱟᱦᱮᱸᱫ᱾ ᱢᱤᱫᱴᱟᱝ ᱜᱩᱨᱩ ᱯᱚᱨᱚᱢᱯᱚᱨᱟ, ᱥᱟᱶᱦᱮᱫ ᱨᱮᱦᱚᱸ ᱢᱤᱫᱴᱟᱝ ᱜᱩᱨᱩ ᱯᱚᱨᱚᱢᱯᱚᱨᱟ ᱦᱩᱭ ᱫᱟᱲᱮᱭᱟᱜᱼᱟ, ᱚᱱᱠᱟ ᱦᱩᱭ ᱫᱟᱲᱮᱭᱟᱜᱼᱟ, ᱚᱱᱟ ᱫᱚ ᱢᱚᱦᱟᱫᱮᱵ ᱵᱟᱹᱵᱩ ᱴᱷᱮᱱ ᱠᱷᱚᱱ ᱤᱧᱤᱧ ᱪᱮᱫ ᱟᱠᱟᱫᱟ, ᱤᱧ ᱛᱮᱫ ᱛᱮ᱾ ᱱᱚᱝᱠᱟᱱ ᱫᱤᱱ ᱠᱷᱚᱱ ᱥᱟᱱᱛᱟᱞᱤ ᱥᱟᱶᱦᱮᱫ ᱨᱮ ᱟᱵᱚ ᱱᱚᱣᱟ ᱫᱤᱱ ᱨᱮᱵᱚ ᱥᱮᱴᱮᱨ ᱮᱱᱟ᱾ ᱟᱫᱚ ᱜᱟᱭᱟᱱ ᱤᱫᱤ ᱠᱟᱛᱮ, ᱜᱟᱭᱟᱱ ᱥᱟᱶᱦᱮᱫ ᱤᱫᱤ ᱠᱟᱛᱮ ᱫᱚ ᱵᱟᱹᱧ ᱢᱮᱱᱟ, ᱜᱟᱭᱟᱱ ᱥᱟᱶᱦᱮᱫ ᱪᱮᱫ ᱠᱟᱱᱟ, ᱢᱮᱱᱠᱷᱟᱱ ᱯᱟᱨᱚᱢᱟᱱ ᱫᱤᱱ ᱠᱚᱨᱮ ᱜᱟᱭᱟᱱ ᱪᱮᱛᱟᱱ ᱨᱮ ᱪᱮᱫ ᱠᱟᱹᱢᱤ ᱦᱩᱭ ᱟᱠᱟᱱᱟ, ᱡᱟᱹᱥᱛᱤ ᱠᱟᱛᱮ ᱚᱱᱟ ᱤᱧ ᱞᱟᱹᱭ ᱛᱟᱵᱚᱱᱟ᱾ 1925 ᱨᱮ ᱚᱞᱪᱤᱠᱤ ᱵᱮᱱᱟᱣ ᱮᱱᱟ, ᱜᱩᱨᱩ ᱜᱚᱢᱠᱮ ᱵᱮᱱᱟᱣ ᱩᱰᱩᱠ ᱠᱮᱫᱟ᱾ ᱢᱮᱱᱠᱷᱟᱱ 1925 ᱠᱷᱚᱱ 1938 ᱛᱟᱞᱟᱨᱮ ᱜᱩᱨᱩ ᱜᱚᱢᱠᱮ ᱪᱮᱫ ᱮ ᱪᱤᱠᱟᱹᱭᱮᱫ ᱛᱟᱦᱮᱸᱫ, ᱱᱚᱣᱟ ᱵᱟᱲᱟᱭ ᱵᱟᱹᱱᱩᱜᱼᱟ᱾ ᱪᱮᱫ ᱠᱚᱭ ᱪᱤᱠᱟᱹᱭᱮᱫ ᱛᱟᱦᱮᱸᱫ? ᱚᱠᱚᱭ ᱠᱚ ᱢᱮᱱᱟ ᱚᱞᱪᱤᱠᱤ ᱪᱮᱛᱟᱱ ᱨᱮ ᱪᱤᱱᱛᱚᱱ ᱢᱚᱱᱛᱷᱚᱱᱮᱫ ᱛᱟᱦᱮᱸᱫ, ᱚᱞᱪᱤᱠᱤ ᱜᱨᱟᱢᱟᱨ ᱪᱮᱛᱟᱱ ᱨᱮ ᱠᱟᱹᱢᱤ ᱠᱟᱱ ᱛᱟᱦᱮᱸᱱᱟ, ᱜᱟᱭᱟᱱ ᱠᱚᱭ ᱚᱞᱮᱫ ᱛᱟᱦᱮᱸ ᱠᱟᱱᱟ, ᱢᱮᱱᱠᱷᱟᱱ ᱵᱟᱭ ᱯᱨᱚᱪᱟᱨᱮᱫ ᱛᱟᱦᱮᱸᱱ ᱚᱞᱪᱤᱠᱤ᱾ ᱪᱮᱫᱟᱜ ᱥᱮ ᱚᱱᱟ ᱚᱠᱛᱚ ᱵᱨᱤᱴᱤᱥ ᱠᱚᱣᱟᱜ ᱨᱟᱡᱽ ᱛᱟᱦᱮᱸ ᱠᱟᱱᱟ ᱟᱨ ᱢᱚᱭᱩᱨᱵᱷᱚᱸᱡᱽ ᱨᱟᱡᱟᱣᱟᱜ ᱟᱱᱰᱟᱨ ᱨᱮ ᱚᱱᱟ ᱢᱚᱭᱩᱨᱵᱷᱚᱸᱡᱽ ᱥᱴᱮᱴ ᱛᱟᱦᱮᱸ ᱠᱟᱱᱟ᱾ ᱵᱚᱛᱚᱨ ᱫᱚ ᱱᱚᱣᱟ ᱛᱟᱦᱮᱸ ᱠᱟᱱᱟ, ᱱᱚᱣᱟ ᱡᱤᱱᱤᱥ ᱤᱧ ᱚᱞ ᱚᱰᱚᱠ ᱟᱠᱟᱫᱼᱟ, ᱚᱞ ᱤᱧ ᱚᱰᱚᱠ ᱟᱠᱟᱫᱼᱟ, ᱯᱟᱪᱷᱮ ᱪᱮᱫ ᱦᱩᱭᱩᱜᱼᱟ? ᱩᱱ ᱡᱚᱦᱚᱜ ᱢᱟ ᱛᱤ ᱠᱚᱠᱚ ᱜᱟᱹᱰᱤᱡ ᱠᱚ ᱛᱟᱦᱮᱸᱫ, ᱯᱟᱱᱤᱥ ᱠᱚ ᱛᱟᱦᱮᱸᱫ ᱠᱚ, ᱡᱤᱦᱚᱞ ᱠᱚ ᱛᱟᱦᱮᱸᱫ ᱠᱚ ᱨᱟᱡᱟ ᱠᱚᱣᱟᱜ ᱟᱢᱚᱞ ᱨᱮ᱾ ᱛᱚ 1938 ᱠᱚᱨᱮ ᱵᱤᱫᱩ ᱪᱟᱸᱫᱟᱱ ᱮᱛᱚᱦᱚᱵ ᱨᱮ ᱟᱠᱚᱣᱟᱜ ᱟᱹᱛᱩ ᱨᱮᱭᱟᱜ ᱟᱲᱮ ᱯᱟᱥᱮ ᱠᱚᱨᱮ ᱱᱚᱣᱟ ᱜᱟᱭᱟᱱ ᱠᱚ ᱮᱦᱚᱵ ᱠᱮᱜᱼᱟ᱾ ᱚᱱᱟ ᱠᱷᱟᱹᱛᱤᱨ ᱨᱮᱦᱚᱸ ᱢᱮᱱᱟ ᱡᱮ ᱢᱚᱭᱩᱨᱵᱷᱚᱸᱡᱽ ᱨᱤᱱᱤᱡ ᱨᱟᱡᱟ ᱯᱚᱱᱰᱤᱛ ᱨᱚᱜᱷᱩᱱᱟᱛᱷ ᱢᱩᱨᱢᱩ ᱪᱟᱹᱠᱨᱤ ᱮᱢᱟᱫᱮ ᱛᱟᱦᱮᱸᱫ᱾ ᱟᱨ ᱨᱟᱡᱟ ᱟᱹᱰᱤ ᱠᱩᱥᱤ ᱛᱟᱦᱮᱸ ᱠᱟᱱᱟ ᱚᱱᱟ ᱚᱠᱛᱚ ᱨᱮ᱾ ᱜᱩᱨᱩ ᱜᱚᱢᱠᱮ ᱵᱷᱚᱨᱥᱟᱭ ᱮᱢᱟᱫᱮᱭᱟ, ᱫᱟᱲᱮ ᱮᱢᱟᱫᱮᱭᱟ, ᱴᱷᱤᱠ ᱜᱮᱭᱟ, ᱟᱢ ᱡᱟᱦᱟᱸᱢ ᱠᱟᱹᱢᱤᱭᱟ, ᱴᱷᱤᱠᱮᱢ ᱠᱟᱹᱢᱤᱭᱟ᱾ ᱚᱱᱟ ᱦᱚᱛᱮᱡ ᱛᱮ ᱩᱱᱤ ᱚᱱᱟ ᱜᱟᱭᱟᱱ ᱮᱦᱚᱵ ᱠᱮᱜᱼᱟ ᱵᱤᱫᱩ ᱪᱟᱸᱫᱟᱱ 1942 ᱨᱮ ᱩᱲᱤᱭᱟᱹ ᱟᱠᱷᱚᱨ ᱛᱮ ᱵᱤᱫᱩ ᱪᱟᱸᱫᱟᱱ ᱪᱷᱟᱯᱟ ᱚᱰᱚᱠ ᱞᱮᱱᱟ᱾ 1952 ᱨᱮ ᱡᱟᱢᱥᱮᱫᱽᱯᱩᱨ ᱠᱷᱚᱱ ᱥᱩᱯᱟᱹᱭ ᱥᱚᱨᱮᱱ ᱢᱮᱱᱛᱮ ᱢᱤᱫᱴᱟᱝ ᱦᱚᱲᱮ ᱛᱟᱦᱮᱸ ᱞᱮᱱᱟ, ᱩᱱᱤ ᱵᱟᱝᱞᱟ ᱞᱤᱯᱤ ᱛᱮ ᱪᱷᱟᱯᱟ ᱚᱰᱚᱠ ᱟᱫ ᱛᱟᱦᱮᱸᱫ᱾ ᱮᱱ ᱛᱟᱭᱚᱢ 1987 ᱨᱮ ᱚᱱᱟ ᱟᱨ ᱢᱤᱫᱴᱟᱝ ᱮᱰᱤᱥᱚᱱ ᱚᱰᱚᱠ ᱮᱱᱟ, ᱚᱞᱪᱤᱠᱤ ᱮᱰᱤᱥᱚᱱ᱾ ᱚᱱᱟ ᱫᱚ ᱠᱚᱨᱚᱱᱰᱤ ᱨᱮ ᱜᱩᱨᱩ ᱜᱚᱢᱠᱮ ᱢᱤᱫᱴᱟᱝ ᱪᱮᱞᱟ ᱴᱟᱴᱟ ᱠᱳᱢᱯᱟᱱᱤ ᱠᱷᱚᱱᱮ ᱨᱤᱴᱟᱭᱟᱨ ᱞᱮᱱᱟ, ᱫᱩᱞᱟᱹᱭ ᱯᱨᱤᱱᱴᱟᱨ ᱢᱮᱱᱛᱮ ᱢᱤᱫᱴᱟᱝ ᱪᱷᱟᱯᱟᱠᱷᱟᱱᱟᱭ ᱠᱷᱩᱞᱟᱹᱣ ᱞᱮᱜᱼᱟ, ᱡᱟᱦᱟᱸ ᱠᱷᱚᱱ ᱤᱧᱟᱹᱜ ᱩᱯᱟᱹᱞ ᱯᱩᱛᱷᱤ ᱦᱚᱸ ᱪᱷᱟᱯᱟ ᱞᱮᱱᱟ, ᱩᱯᱟᱹᱞ ᱟᱨ ᱥᱚᱥᱱᱚᱜ᱾ ᱛᱚ ᱚᱸᱰᱮ ᱩᱱᱤ ᱚᱱᱟ ᱫᱚᱭ ᱪᱷᱟᱯᱟ ᱥᱚᱫᱚᱨ ᱠᱮᱫᱟ᱾ ᱟᱯᱮ ᱯᱮ ᱪᱤᱱᱛᱟᱹ ᱫᱟᱲᱮᱭᱟᱜᱼᱟ ᱡᱮ 1938 ᱠᱷᱚᱱ ᱟᱵᱚ ᱜᱟᱭᱟᱱ ᱨᱮᱱᱟᱝ ᱜᱟᱭᱟᱱ ᱵᱚᱱ ᱩᱫᱩᱜ ᱥᱚᱫᱚᱨᱮᱜᱼᱟ᱾ ᱚᱱᱟ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩ 50 ᱨᱮᱭᱟᱜ ᱫᱚᱥᱚᱠ ᱨᱮ ᱡᱟᱢᱥᱮᱫᱽᱯᱩᱨ ᱨᱮ ᱛᱟᱦᱮᱱ ᱮᱦᱚᱵ ᱠᱮᱜᱼᱟ᱾ ᱟᱨ ᱠᱚᱨᱚᱱᱰᱤ ᱨᱤᱱ ᱢᱟᱹᱡᱷᱤ ᱠᱚ ᱦᱟᱥᱟ ᱠᱚ ᱮᱢᱟᱫ ᱞᱮᱭᱟ ᱚᱲᱟᱜ ᱵᱮᱱᱟᱣ ᱞᱟᱹᱜᱤᱫ, ᱡᱮ ᱱᱚᱰᱮ ᱟᱢ ᱛᱟᱦᱮᱱ ᱢᱮ᱾ ᱢᱤᱫᱴᱮᱱ ᱚᱲᱟᱜ ᱵᱮᱱᱟᱣ ᱠᱮᱜᱼᱟ ᱦᱚᱯᱚᱱ ᱢᱟᱹᱡᱷᱤ, ᱚᱸᱰᱮ ᱛᱟᱦᱮᱱ ᱢᱮ᱾ ᱚᱸᱰᱮ ᱠᱷᱚᱱ ᱚᱞᱪᱤᱠᱤ ᱨᱮᱭᱟᱜ ᱠᱟᱹᱢᱤ ᱦᱩᱭᱱᱟ, ᱚᱞᱪᱤᱠᱤ ᱯᱨᱮᱥ ᱵᱮᱱᱟᱣ ᱮᱱᱟ, ᱟᱨ ᱚᱸᱰᱮ ᱜᱟᱭᱟᱱ ᱟᱨᱚ ᱠᱚ ᱮᱦᱚᱵ ᱠᱮᱜᱼᱟ᱾ ᱠᱚᱨᱚᱱᱰᱤ ᱟᱨ ᱵᱟᱜᱽᱵᱮᱲᱟ ᱵᱟᱨᱭᱟ ᱟᱹᱛᱩ, ᱚᱱᱟ ᱥᱩᱨ ᱥᱩᱨ ᱟᱹᱛᱩ ᱢᱮᱱᱟᱜᱼᱟ, ᱚᱸᱰᱮᱱ ᱠᱚᱲᱟ ᱠᱚ ᱢᱮᱥᱟ ᱠᱟᱛᱮ ᱵᱤᱫᱩ ᱪᱟᱸᱫᱟᱱ ᱟᱨ ᱠᱷᱮᱨᱣᱟᱲ ᱵᱤᱨ ᱟᱨᱦᱚᱸ ᱜᱟᱭᱟᱱ ᱠᱚ ᱮᱦᱚᱵ ᱠᱮᱜᱼᱟ᱾ ᱚᱱᱟ ᱜᱟᱭᱟᱱ ᱫᱚ ᱜᱚᱴᱟ ᱥᱤᱝᱵᱷᱩᱢ ᱡᱮᱞᱟ ᱪᱷᱟᱨᱟᱣ ᱮᱱᱟ, ᱵᱟᱝᱜᱟᱞ ᱦᱟᱹᱵᱤᱡ ᱥᱮᱴᱮᱨ ᱮᱱᱟ᱾ ᱤᱱ ᱛᱟᱭᱚᱢ ᱛᱮ ᱩᱱᱤ ᱚᱸᱰᱮ ᱠᱷᱚᱱ ᱜᱮ ᱥᱤᱝᱵᱷᱩᱢ ᱨᱮᱱᱟᱜ ᱜᱚᱴᱟ ᱫᱟᱬᱟ ᱫᱟᱬᱟ ᱛᱮ ᱩᱱᱤ ᱫᱚ ᱵᱟᱝᱜᱟᱞ ᱦᱟᱹᱵᱤᱡ ᱮ ᱥᱮᱴᱮᱨ ᱮᱱᱟ᱾ ᱵᱟᱝᱜᱟᱞ ᱦᱟᱹᱵᱤᱡ ᱩᱱᱤᱭᱟᱜ ᱢᱮᱱ ᱩᱫᱽᱫᱮᱥᱥᱚ ᱚᱱᱟ ᱚᱠᱛᱚ ᱫᱚ ᱛᱟᱦᱮᱸ ᱠᱟᱱᱟ ᱚᱞᱪᱤᱠᱤ ᱯᱟᱥᱱᱟᱣ᱾ ᱟᱨ 60 ᱨᱮᱭᱟᱜ ᱫᱚᱥᱚᱠ ᱨᱮ ᱯᱩᱨᱟᱹ ᱯᱮᱭᱟ ᱥᱴᱮᱴ ᱨᱮ ᱟᱹᱫᱤᱵᱟᱹᱥᱤ Socio Educational Cultural Association ᱢᱮᱱᱛᱮ ᱥᱚᱝᱥᱛᱷᱟ ᱡᱟᱦᱟᱸᱭ ᱵᱮᱨᱮᱫ ᱞᱮᱜᱼᱟ, ᱚᱱᱟ ᱥᱚᱝᱥᱛᱷᱟ ᱠᱷᱚᱱ ᱚᱞᱪᱤᱠᱤ ᱠᱟᱡᱟᱠ ᱠᱚ ᱯᱟᱥᱱᱟᱣ ᱠᱮᱜᱼᱟ᱾ ᱟᱨ ᱵᱤᱫᱩ ᱪᱟᱸᱫᱟᱱ ᱜᱟᱭᱟᱱ ᱨᱮᱱᱟᱜ ᱩᱫᱽᱫᱮᱥᱥᱚ ᱜᱮ ᱛᱟᱦᱮᱸ ᱠᱟᱱᱟ ᱚᱞᱪᱤᱠᱤ ᱦᱚᱲ ᱠᱚ ᱥᱟᱢᱟᱝ ᱨᱮ ᱩᱫᱩᱜ ᱥᱚᱫᱚᱨ᱾ ᱪᱮᱫ ᱞᱮᱠᱟ ᱩᱫᱩᱜ ᱥᱚᱫᱚᱨᱮᱫ ᱛᱟᱦᱮᱸᱫ? ᱟᱯᱮ ᱵᱤᱥᱥᱚᱵᱤᱫᱽᱫᱟᱞᱚᱭ ᱨᱮ ᱵᱤᱫᱩ ᱪᱟᱸᱫᱟᱱ ᱯᱩᱛᱷᱤ ᱥᱤᱞᱮᱵᱟᱥ ᱨᱮ ᱢᱮᱱᱟᱜᱼᱟ, ᱯᱟᱲᱦᱟᱣᱮᱫᱼᱟ ᱯᱮ᱾ ᱪᱮᱫ ᱞᱮᱠᱟ ᱠᱟᱛᱮ ᱵᱤᱫᱩ ᱟᱨ ᱪᱟᱸᱫᱟᱱᱮ ᱧᱟᱯᱟᱢ, ᱩᱱᱠᱤᱱ ᱵᱤᱨ ᱨᱮ, ᱵᱩᱨᱩ ᱨᱮ, ᱫᱷᱤᱨᱤ ᱨᱮ, ᱫᱟᱨᱮ ᱨᱮ ᱚᱞ ᱠᱟᱛᱮ ᱠᱤᱱ ᱧᱟᱯᱟᱢ ᱠᱟᱱ ᱛᱟᱦᱮᱸᱫ᱾ ᱤᱧ ᱱᱚᱝᱠᱟ ᱢᱮᱱᱟᱜᱼᱟ ᱥᱮ? ᱟᱢ, ᱧᱟᱯᱟᱢ, ᱤᱧ, ᱮᱫ, ᱟᱢ, ᱧᱟᱯᱟᱢ, ᱟᱞᱟᱝ, ᱟᱞᱟᱝ ᱢᱚᱪᱟ ᱨᱮᱱᱟᱜ ᱟᱞᱟᱝ, ᱛᱤᱠᱤᱱ, ᱛᱤᱠᱤᱱ ᱢᱟᱱᱮ ᱛᱤᱠᱤᱱ, ᱫᱩᱯᱚᱨ, ᱱᱩᱱ, ᱛᱤᱠᱤᱱ ᱱᱚᱝᱠᱟ, ᱧᱟᱯᱟᱢ, ᱟᱞᱟᱝ, ᱛᱤᱠᱤᱱ, ᱛᱟᱨᱟᱥᱤᱧ, ᱢᱤᱫᱴᱟᱝ ᱠᱮᱪᱟᱜ ᱪᱟᱸᱫᱚ ᱱᱚᱝᱠᱟ ᱵᱮᱱᱟᱣ᱾ ᱢᱟᱱᱮ ᱚᱱᱟ ᱢᱤᱫᱴᱟᱝ ᱚᱞ ᱠᱟᱛᱮ ᱧᱟᱯᱟᱢ, ᱵᱤᱫᱩ, ᱵᱤᱫ ᱠᱟᱫᱟ ᱱᱚᱝᱠᱟ᱾ ᱟᱨ ᱪᱟᱸᱫᱟᱱ ᱡᱩᱫᱤ ᱢᱮᱥᱮᱡᱽ ᱮ ᱮᱢᱟᱭᱟ, ᱮᱱᱠᱷᱟᱱ ᱪᱟᱸᱫᱟᱱ ᱫᱚ ᱱᱚᱝᱠᱟ ᱠᱟᱛᱮ ᱪᱟᱸᱫᱟᱱ, ᱵᱤᱫᱩ ᱪᱟᱸᱫᱟᱱ ᱯᱩᱛᱷᱤ ᱨᱮ ᱚᱱᱟ ᱚᱞ᱾ ᱮᱲ, ᱮᱨᱮᱲ, ᱢᱟᱱᱮ ᱫᱚ ᱚᱱᱟ ᱯᱷᱤᱜᱟᱨ ᱵᱮᱱᱟᱣᱮᱫᱼᱟᱭ᱾ ᱱᱚᱰᱮ ᱫᱷᱤᱨᱤ ᱨᱮ ᱪᱮ ᱫᱟᱨᱮ ᱨᱮ, ᱡᱮ ᱱᱚᱛᱮ ᱫᱚ ᱮᱲᱟᱣ ᱢᱮ, ᱟᱞᱚᱢ ᱪᱟᱞᱟᱜᱼᱟ᱾ ᱵᱩᱨᱩ ᱨᱮ ᱚᱱᱟ ᱡᱟᱣ ᱵᱩᱨᱩ ᱠᱚ ᱫᱮᱡ ᱵᱚᱞᱚᱱ ᱠᱷᱟᱱ ᱠᱚ ᱚᱱᱟ ᱪᱤᱱᱦᱟᱹ ᱠᱚ ᱮᱢᱟ᱾ ᱱᱚᱛᱮ ᱫᱚ ᱮᱲᱟᱣ, ᱱᱚᱛᱮ ᱨᱮ ᱦᱟᱹᱛᱤ ᱢᱮᱱᱟᱜ ᱠᱚᱣᱟ, ᱱᱚᱛᱮ ᱨᱮ ᱛᱟᱹᱨᱩᱵ ᱢᱮᱱᱟᱜ ᱠᱚᱣᱟ, ᱤᱥᱤᱞᱤᱭᱮ ᱡᱟᱱᱣᱟᱨ, ᱚᱱᱛᱮ ᱵᱟᱵᱚᱱ ᱪᱟᱞᱟᱜᱼᱟ᱾ ᱢᱮᱱᱠᱷᱟᱱ ᱜᱩᱨᱩ ᱜᱚᱢᱠᱮ ᱵᱤᱫᱩ ᱪᱟᱸᱫᱟᱱ ᱜᱟᱭᱟᱱ ᱨᱮ ᱚᱞᱮᱜᱼᱟᱭ ᱡᱮ ᱥᱮᱨᱢᱟ ᱨᱮ ᱵᱤᱫᱩ ᱟᱨ ᱪᱟᱸᱫᱟᱱ ᱠᱤᱱ ᱛᱟᱦᱮᱸ ᱠᱟᱱᱟ᱾ ᱡᱟᱦᱟᱸ ᱵᱮᱲᱟ ᱪᱟᱹᱭ ᱫᱤᱥᱚᱢ ᱨᱮ ᱢᱟᱨᱮ ᱦᱟᱯᱲᱟᱢ ᱠᱚ ᱵᱚᱞᱚᱭᱮᱱᱟ ᱟᱨ ᱪᱟᱹᱭ ᱜᱟᱲ ᱢᱮᱱᱛᱮ ᱪᱟᱹᱭ ᱜᱟᱲ ᱢᱟᱹᱡᱷᱤ ᱢᱤᱫᱴᱮᱱ ᱜᱟᱲ ᱮ ᱵᱮᱨᱮᱫ ᱠᱮᱫᱟ, ᱪᱟᱹᱭ ᱜᱟᱲ᱾ ᱟᱨ ᱚᱱᱟ ᱛᱟᱭᱚᱢ ᱪᱟᱢᱯᱟ ᱜᱟᱲ ᱟᱨ ᱢᱤᱫᱴᱮᱱ ᱜᱟᱲ ᱵᱮᱨᱮᱫ ᱠᱮᱫᱟ, ᱥᱩᱨ ᱜᱮ, ᱪᱟᱢᱯᱟ ᱜᱟᱲ ᱫᱚ ᱵᱟᱝᱟ, ᱢᱟᱱᱜᱟᱲ᱾ ᱢᱟᱱᱜᱟᱲ ᱢᱮᱱᱛᱮ ᱟᱨ ᱢᱤᱫᱴᱮᱱ ᱜᱟᱲ, ᱢᱟᱱᱜᱟᱲ ᱢᱟᱹᱡᱷᱤ ᱵᱮᱨᱮᱫ ᱠᱮᱫᱟᱭ᱾ ᱟᱨ ᱚᱱᱟ ᱫᱚ ᱥᱩᱨ ᱥᱩᱨ᱾ ᱩᱱᱠᱩ ᱫᱚ ᱫᱤᱱ ᱡᱟᱨᱟ ᱠᱷᱟᱹᱛᱤᱨ ᱡᱚ ᱵᱤᱞᱤ ᱫᱟᱨᱮ ᱠᱚ, ᱡᱟᱨᱟ ᱢᱟᱱᱮ ᱡᱚ ᱵᱤᱞᱤ ᱫᱟᱨᱮ, ᱵᱟᱜᱟᱱ, ᱚᱱᱟ ᱠᱷᱟᱹᱛᱤᱨ ᱩᱱᱠᱩ ᱫᱚᱠᱚ ᱱᱮᱭᱟᱣ ᱠᱟᱹᱯᱟᱹᱨᱤᱭᱮᱫ ᱛᱟᱦᱮᱱᱟ᱾ ᱚᱱᱟᱛᱮ ᱚᱱᱟ ᱜᱟᱭᱟᱱ ᱫᱚ ᱩᱱᱠᱤᱱ ᱵᱤᱫᱩ ᱟᱨ ᱪᱟᱸᱫᱟᱱ ᱛᱤᱠᱤᱱ ᱫᱚ ᱢᱟᱹᱱᱢᱤ ᱪᱤᱱᱛᱮ ᱦᱮᱡ ᱮᱱᱟ᱾ ᱢᱤᱫᱴᱮᱱ ᱪᱟᱹᱭ ᱢᱟᱹᱡᱷᱤ ᱠᱚᱭ ᱪᱟᱸᱫᱟᱱ ᱩᱱᱤ ᱜᱟᱰᱟ ᱨᱮ ᱟᱹᱛᱩᱭᱮᱱᱟᱭ ᱢᱤᱫ ᱫᱤᱱ, ᱟᱨ ᱫᱟᱨᱮ ᱵᱩᱴᱟᱹ ᱨᱮ, ᱚᱱᱟ ᱱᱟᱜᱚᱥ ᱛᱮ ᱫᱟᱨᱮ ᱵᱩᱴᱟᱹ ᱨᱮ ᱪᱟᱸᱫᱟᱱ ᱜᱤᱛᱤᱡ ᱠᱟᱛᱮ ᱠᱚ ᱧᱟᱢ ᱠᱮᱫᱮᱭᱟ, ᱛᱮ ᱢᱮᱱᱟ, "ᱱᱩᱭ ᱪᱟᱸᱫᱟᱱ ᱠᱟᱱᱟᱭ᱾" ᱚᱱᱠᱟᱜᱮ ᱵᱤᱫᱩ ᱦᱚᱸ ᱢᱤᱫᱴᱮᱱ ᱠᱚᱝᱠᱟᱭᱤᱡ ᱞᱮᱠᱟ ᱩᱱᱤ ᱫᱚ ᱵᱟᱦᱟ ᱜᱟᱲ ᱠᱷᱚᱱ, ᱵᱟᱦᱟ ᱜᱟᱲ ᱨᱮ ᱛᱟᱦᱮᱸᱭᱮᱱᱟ, ᱚᱱᱟ ᱛᱟᱭᱚᱢ ᱪᱟᱹᱭ ᱟᱨ ᱢᱟᱱᱜᱟᱲ ᱨᱮᱱ ᱢᱟᱱᱮ ᱦᱚᱲ ᱚᱱᱠᱟ ᱥᱩᱯᱩᱞᱩᱠ ᱠᱟᱠᱚ ᱞᱟᱹᱜᱤᱫ ᱫᱩᱞᱟᱹᱲ ᱫᱩᱯᱩᱞᱟᱹᱲ ᱛᱮᱠᱚ ᱛᱟᱦᱮᱱ ᱢᱟ ᱢᱮᱱᱛᱮ ᱚᱱᱟ ᱜᱟᱭᱟᱱ ᱚᱸᱰᱮ ᱠᱷᱚᱱ ᱮᱦᱚᱵᱚᱜ ᱠᱟᱱᱟ᱾ ᱢᱮᱱᱠᱷᱟᱱ ᱞᱟᱹᱭ ᱠᱩᱠᱞᱤ ᱱᱚᱰᱮ ᱱᱩᱱᱟᱹᱜ ᱜᱟᱱ ᱠᱟᱛᱷᱟ ᱞᱟᱹᱭ ᱨᱮᱭᱟᱜ ᱢᱟᱱᱮ ᱫᱚ ᱚᱠᱟᱨᱮ ᱪᱟᱹᱭ ᱫᱤᱥᱚᱢ ᱢᱮᱱᱟᱜ ᱛᱟᱵᱚᱱᱟ? ᱟᱨ ᱟᱯᱮ ᱟᱥᱪᱚᱨᱡᱚ ᱯᱮ ᱵᱩᱡᱷᱟᱹᱣᱟ, ᱱᱚᱣᱟ ᱪᱟᱹᱭ ᱫᱤᱥᱚᱢ ᱢᱤᱫᱴᱮᱱ ᱦᱤᱥᱴᱨᱤ ᱠᱷᱚᱱ ᱯᱟᱱᱛᱮ ᱢᱟᱱᱮ ᱧᱮᱞ ᱯᱟᱲᱦᱟᱣ ᱧᱟᱢ ᱟᱠᱟᱫᱼᱟ, ᱚᱱᱟ ᱫᱚ ᱢᱟᱲᱟᱝ ᱨᱮ ᱦᱟᱡᱟᱨᱤᱵᱟᱜᱽ ᱨᱮᱱᱟᱜ ᱤᱛᱤᱦᱟᱥ ᱨᱮ ᱚᱞ ᱟᱠᱟᱫᱼᱟ ᱡᱮ ᱚᱱᱟ ᱫᱚ ᱪᱟᱹᱭ ᱫᱤᱥᱚᱢ ᱫᱚ ᱱᱤᱛ ᱦᱚᱸ ᱢᱮᱱᱟᱜᱼᱟ, ᱪᱟᱹᱭ ᱟᱹᱛᱩ ᱢᱮᱱᱟᱜᱼᱟ, ᱱᱤᱛ ᱦᱚᱸ ᱨᱮᱵᱷᱮᱱᱤᱭᱩ ᱵᱷᱤᱞᱮᱡᱽ ᱨᱮ ᱢᱮᱱᱟᱜᱼᱟ᱾ ᱟᱨ ᱚᱱᱟ ᱥᱩᱨ ᱨᱮᱜᱮ ᱢᱮᱱᱟᱜᱼᱟ ᱢᱟᱱᱜᱟᱲ, ᱚᱱᱠᱟ ᱨᱮᱵᱷᱮᱱᱤᱭᱩ ᱵᱷᱤᱞᱮᱡᱽ ᱨᱮ ᱢᱮᱱᱟᱜᱼᱟ᱾ ᱚᱱᱠᱟ ᱫᱚ ᱦᱟᱡᱟᱨᱤᱵᱟᱜᱽ ᱡᱮᱞᱟ ᱨᱮᱱᱟᱜ ᱪᱳᱯᱟᱨᱚᱱ ᱵᱞᱚᱠ ᱨᱮ, ᱵᱤᱦᱟᱨ ᱨᱮᱭᱟᱜ ᱵᱚᱰ ᱥᱤᱢᱟᱹ ᱠᱟᱱᱟ᱾ ᱚᱱᱟ ᱠᱷᱚᱱ ᱡᱟᱦᱟᱸ ᱞᱮᱠᱟ ᱜᱮ ᱵᱚᱞᱚᱱᱟ, ᱚᱱᱟ ᱫᱚ ᱪᱳᱯᱟᱨᱚᱱ ᱵᱞᱚᱠ ᱯᱟᱲᱟᱜᱼᱟ᱾ ᱚᱱᱟ ᱥᱤᱢᱟᱹ ᱨᱮᱱᱟᱜ ᱥᱩᱨ ᱨᱮ ᱵᱟᱫᱚᱞᱤ ᱢᱤᱫᱴᱮᱱ ᱡᱟᱭᱜᱟ ᱢᱮᱱᱟᱜᱼᱟ, ᱠᱚᱭᱲᱟ ᱢᱤᱫᱴᱮᱱ ᱡᱟᱭᱜᱟ ᱢᱮᱱᱟᱜᱼᱟ, ᱚᱱᱟ ᱦᱚᱸ ᱨᱮᱵᱷᱮᱱᱤᱭᱩ ᱵᱷᱤᱞᱮᱡᱽ ᱠᱟᱱᱟ᱾ ᱟᱨ ᱪᱟᱹᱭ ᱠᱷᱚᱱ 20 ᱠᱤᱞᱳᱢᱤᱴᱟᱨ ᱥᱟᱺᱜᱤᱧ ᱨᱮ ᱵᱟᱫᱚᱞᱤ, ᱵᱟᱫᱚᱞᱤ ᱠᱷᱚᱱ ᱠᱚᱭᱲᱟ 10 ᱠᱤᱞᱳᱢᱤᱴᱟᱨ ᱥᱟᱺᱜᱤᱧ᱾ ᱟᱫᱚ ᱱᱚᱣᱟ ᱨᱮᱱᱟᱜ ᱨᱮᱵᱷᱚᱞᱩᱥᱚᱱ ᱤᱱᱟᱹᱠᱷᱟᱱ ᱛᱤᱥ ᱮᱦᱚᱵ ᱮᱱᱟ? ᱵᱤᱫᱩ ᱪᱟᱸᱫᱟᱱ ᱰᱨᱟᱢᱟ ᱨᱮᱱᱟᱜ ᱯᱞᱚᱴ ᱫᱚ ᱠᱚᱢ ᱥᱮ ᱠᱚᱢ 3000 ᱥᱟᱞ, ᱛᱮᱦᱮᱧ ᱠᱷᱚᱱ 3000 ᱥᱟᱞ ᱢᱟᱲᱟᱝ ᱨᱮ ᱵᱚᱞᱚ ᱞᱮᱱᱟ ᱵᱚᱱ ᱟᱵᱚ ᱪᱟᱹᱭ ᱫᱤᱥᱚᱢ ᱛᱮ᱾ ᱛᱚᱵᱮ ᱚᱱᱟ ᱠᱟᱛᱷᱟ ᱡᱟᱦᱟᱸ ᱜᱩᱨᱩ ᱜᱚᱢᱠᱮ ᱚᱞ ᱞᱮᱫᱟᱭ, ᱢᱮᱱᱠᱷᱟᱱ ᱫᱚ ᱚᱞᱪᱤᱠᱤ ᱨᱮᱱᱟᱜ ᱡᱟᱦᱟᱸ ᱠᱚᱱᱥᱮᱯᱴ ᱵᱤᱫᱩ ᱪᱟᱸᱫᱟᱱ ᱦᱚᱛᱮ ᱛᱮ ᱜᱩᱨᱩ ᱜᱚᱢᱠᱮ ᱥᱚᱫᱚᱨᱮᱜᱼᱟᱭ, ᱚᱱᱟ ᱫᱚ ᱢᱮᱱᱟ ᱵᱟᱝᱟ, 2,500 ᱠᱷᱚᱱ 3,000 ᱥᱟᱞ ᱢᱟᱲᱟᱝ ᱠᱷᱚᱱ ᱜᱮ ᱟᱵᱚᱣᱟᱜ ᱱᱚᱣᱟ ᱚᱞᱪᱤᱠᱤ ᱤᱫᱤ ᱠᱟᱛᱮ ᱵᱟᱰᱟᱭ ᱫᱚ ᱵᱤᱫᱩ ᱟᱨ ᱪᱟᱸᱫᱟᱱ ᱛᱟᱹᱠᱤᱱ ᱚᱞ ᱠᱷᱚᱱ ᱵᱟᱰᱟᱭ ᱟᱠᱟᱱᱟ᱾ ᱟᱨ ᱱᱚᱣᱟ ᱯᱟᱥᱱᱟᱣ ᱨᱮᱱᱟᱜ ᱛᱟᱦᱮᱸ ᱠᱟᱱᱟ᱾ ᱱᱚᱜᱼᱚᱭ ᱡᱮ ᱢᱤᱫᱴᱮᱱ ᱨᱮᱱᱮᱥᱟ ᱚᱞᱪᱤᱠᱤ ᱨᱮᱱᱟᱜ ᱢᱟᱫᱽᱫᱷᱚᱢ ᱛᱮ, ᱚᱱᱟ ᱫᱚ ᱯᱩᱨᱟᱹ ᱥᱤᱝᱵᱷᱩᱢ ᱨᱮ ᱪᱷᱟᱨᱟᱣ ᱮᱱᱟ᱾ ᱡᱟᱭᱜᱟ ᱡᱟᱭᱜᱟ ᱨᱮ ᱱᱟᱴᱴᱚ ᱥᱚᱝᱥᱛᱷᱟ ᱵᱮᱱᱟᱣ ᱮᱱᱟ, ᱰᱨᱟᱢᱟ ᱠᱚᱢᱯᱤᱴᱤᱥᱚᱱ ᱦᱩᱭᱩᱜᱼᱟ᱾ ᱜᱚᱴᱟ ᱡᱟᱭᱜᱟ ᱨᱮ ᱚᱞᱪᱤᱠᱤ ᱨᱮᱱᱟᱜ ᱠᱟᱛᱷᱟ, ᱜᱚᱴᱟ ᱢᱚᱭᱩᱨᱵᱷᱚᱸᱡᱽ ᱨᱮ ᱰᱨᱟᱢᱟ ᱠᱚᱢᱯᱤᱴᱤᱥᱚᱱ ᱚᱞᱪᱤᱠᱤ ᱦᱤᱡᱩᱜᱼᱟ᱾ ᱟᱫᱚ ᱱᱚᱜᱼᱚᱭ ᱦᱮᱡ ᱮᱱᱟ᱾ ᱚᱱᱟ ᱛᱟᱭᱚᱢ 80 ᱨᱮᱭᱟᱜ ᱫᱚᱥᱚᱠ ᱨᱮ ᱡᱷᱟᱲᱠᱷᱚᱸᱰ ᱢᱩᱵᱷᱢᱮᱱᱴ ᱮᱦᱚᱵ ᱮᱱᱟ᱾ ᱜᱚᱴᱟ ᱠᱚᱢᱯᱤᱴᱤᱥᱚᱱ ᱡᱷᱟᱲᱠᱷᱚᱸᱰ᱾ ᱵᱮᱝᱜᱚᱞ ᱨᱮ ᱚᱠᱟ ᱞᱮᱠᱟᱱ ᱠᱚᱢᱯᱤᱴᱤᱥᱚᱱ ᱦᱩᱭᱩᱜ ᱛᱟᱦᱮᱸᱫ, ᱚᱱᱟ ᱵᱟᱹᱧ ᱞᱟᱹᱭ ᱠᱟᱱᱟ, ᱢᱮᱱᱠᱷᱟᱱ ᱚᱱᱟ ᱴᱷᱮᱱ ᱥᱤᱝᱵᱷᱩᱢ ᱨᱮᱱᱟᱜ, ᱢᱚᱭᱩᱨᱵᱷᱚᱸᱡᱽ ᱨᱮᱱᱟᱜ ᱚᱞᱪᱤᱠᱤ ᱢᱩᱵᱷᱢᱮᱱᱴ ᱰᱨᱟᱢᱟ ᱨᱮ ᱦᱮᱡ ᱮᱱᱟ, ᱠᱷᱟᱴᱚ ᱜᱟᱭᱟᱱ ᱨᱮ, ᱠᱚᱢᱯᱤᱴᱤᱥᱚᱱ ᱨᱮ᱾ 80 ᱨᱮᱱᱟᱜ ᱫᱚᱥᱚᱠ ᱡᱷᱟᱲᱠᱷᱚᱸᱰ ᱢᱩᱵᱷᱢᱮᱱᱴ ᱨᱮᱱᱟᱜ ᱚᱱᱟ ᱠᱚᱢᱯᱤᱴᱤᱥᱚᱱ ᱨᱮᱱᱟᱜ᱾ ᱱᱚᱣᱟ ᱥᱟᱶ ᱥᱟᱶᱛᱮ ᱡᱤᱞᱤᱧ ᱜᱟᱭᱟᱱ ᱠᱚ ᱪᱮᱫ ᱞᱮᱠᱟ ᱮᱦᱚᱵ ᱮᱱᱟ, ᱚᱱᱟ ᱥᱩᱨ ᱠᱚᱨᱮ ᱟᱹᱰᱤ ᱜᱟᱱ ᱜᱟᱭᱟᱱ ᱥᱚᱝᱥᱛᱷᱟ ᱵᱮᱱᱟᱣ ᱮᱱᱟ᱾ ᱚᱱᱟ ᱴᱷᱮᱱ ᱜᱚᱲᱟᱰᱤ ᱢᱮᱱᱛᱮ ᱩᱱᱠᱩ ᱢᱟᱹᱱᱢᱤ ᱢᱟᱨᱥᱟᱞ ᱢᱟᱰᱣᱟ ᱛᱟᱦᱮᱸ ᱠᱟᱱᱟ᱾ ᱡᱟᱢᱥᱮᱫᱽᱯᱩᱨ ᱥᱩᱨ ᱨᱮ, ᱜᱳᱵᱤᱱᱫᱽᱯᱩᱨ ᱥᱩᱨ ᱚᱸᱰᱮ ᱛᱟᱦᱮᱸ ᱠᱟᱱᱟ, ᱡᱟᱹᱫᱩᱜᱚᱲᱟ ᱨᱮ ᱛᱟᱦᱮᱸ ᱠᱟᱱᱟ, ᱜᱷᱟᱴᱥᱤᱞᱟᱹ ᱨᱮ ᱰᱨᱟᱢᱟᱭᱮᱫ ᱛᱟᱦᱮᱸᱫ ᱢᱤᱫᱴᱮᱱ, ᱧᱩᱛᱩᱢ ᱤᱧ ᱦᱤᱲᱤᱧᱮᱜᱼᱟ, ᱢᱩᱨᱢᱩ, ᱱᱚᱰᱮ ᱛᱟᱦᱮᱸ ᱠᱟᱱᱟ᱾ ᱩᱱᱤ ᱚᱱᱟ ᱞᱟᱦᱟ ᱨᱮᱱᱟᱜ ᱠᱟᱛᱷᱟ, ᱚᱱᱟ ᱫᱚ 70 ᱫᱚᱥᱚᱠ ᱠᱷᱚᱱ 60, 70, 80 ᱫᱚᱥᱚᱠ ᱨᱮᱱᱟᱜ ᱛᱟᱞᱟᱨᱮ ᱡᱮᱛᱮ ᱠᱷᱚᱱ ᱢᱟᱨᱟᱝ ᱯᱚᱨᱤᱵᱚᱨᱛᱚᱱ ᱡᱩᱫᱤ ᱜᱟᱭᱟᱱ ᱨᱮᱱᱟᱝ ᱦᱩᱭ ᱟᱠᱟᱱᱟ, ᱤᱱᱟᱹᱠᱷᱟᱱ ᱫᱚ ᱠᱚᱞᱠᱟᱛᱟ ᱠᱷᱮᱨᱣᱟᱞ ᱚᱯᱮᱨᱟ ᱠᱷᱚᱱ, ᱡᱟᱦᱟᱸ ᱡᱚᱫᱩᱱᱟᱛᱷ ᱴᱩᱰᱩᱣᱟᱜ ᱞᱚ ᱵᱤᱨ ᱜᱟᱭᱟᱱ ᱮᱦᱚᱵ, ᱞᱚ ᱵᱤᱨ ᱜᱟᱭᱟᱱ ᱠᱷᱚᱱ ᱥᱟᱱᱛᱟᱲᱤ ᱜᱟᱭᱟᱱ ᱨᱮᱱᱟᱜ ᱢᱤᱫᱴᱟᱝ ᱢᱚᱦᱰᱟ ᱜᱮ ᱵᱚᱫᱚᱞ ᱞᱮᱱᱟ, ᱢᱟᱱᱮ ᱦᱚᱨ ᱜᱮ ᱵᱚᱫᱚᱞ ᱞᱮᱱᱟ ᱵᱟᱝᱜᱟᱞ ᱨᱮ᱾ ᱟᱨ ᱵᱟᱝᱜᱟᱞ ᱨᱮ ᱡᱟᱦᱟᱸ ᱛᱤᱥ ᱜᱟᱭᱟᱱ ᱮᱦᱚᱵ ᱮᱱᱟ, ᱱᱚᱣᱟ ᱫᱚ ᱢᱤᱫᱴᱟᱝ ᱟᱱᱫᱳᱞᱚᱱ ᱥᱨᱤᱥᱴᱤᱭᱮᱱᱟ᱾ ᱥᱤᱝᱵᱷᱩᱢ ᱡᱮᱞᱟ ᱫᱚ ᱜᱟᱭᱟᱱ ᱟᱱᱫᱳᱞᱚᱱ ᱫᱚ ᱵᱟᱭ ᱥᱨᱤᱥᱴᱤ ᱫᱟᱲᱮᱭᱟᱜ ᱛᱟᱦᱮᱸᱫ, ᱢᱮᱱᱠᱷᱟᱱ ᱥᱤᱝᱵᱷᱩᱢ ᱡᱮᱞᱟ ᱫᱚ ᱜᱟᱭᱟᱱ ᱠᱚᱱᱴᱤᱱᱤᱭᱩᱴᱤ ᱫᱚᱦᱚ ᱞᱮᱫᱟᱭ, ᱞᱟᱜᱟᱛᱟᱨ ᱜᱟᱭᱟᱱ ᱦᱩᱭᱩᱜ ᱠᱟᱱ ᱛᱟᱦᱮᱸᱫ᱾ ᱢᱮᱱᱠᱷᱟᱱ ᱢᱩଭᱢᱮᱱᱴ ᱫᱚ ᱵᱟᱝ ᱥᱨᱤᱥᱴᱤ ᱞᱮᱱᱟ᱾ ᱢᱩᱵᱷᱢᱮᱱᱴ ᱫᱚ ᱥᱨᱤᱥᱴᱤᱭᱮᱱᱟ ᱠᱳᱞᱠᱟᱛᱟ᱾ ᱠᱷᱮᱨᱣᱟᱞ ᱚᱯᱮᱨᱟ ᱨᱟᱹᱯᱩᱫ ᱞᱮᱱᱟ, ᱱᱟᱣᱟ ᱠᱷᱮᱨᱣᱟᱞ ᱚᱯᱮᱨᱟ, ᱨᱚᱢᱡᱷᱚᱢ ᱚᱯᱮᱨᱟ, ᱨᱟᱹᱥᱠᱟᱹ ᱢᱚᱦᱚᱞ ᱚᱯᱮᱨᱟ, ᱠᱷᱮᱨᱣᱟᱞ ᱰᱨᱟᱢᱟᱴᱤᱠᱟ ᱞᱟᱜᱟᱛᱟᱨ ᱵᱮᱱᱟᱣ ᱮᱱᱟ, ᱢᱮᱱᱠᱷᱟᱱ ᱦᱟᱹᱯᱤᱫ ᱫᱚ ᱵᱟᱝ ᱦᱟᱹᱯᱤᱫ ᱞᱮᱱᱟ᱾ ᱛᱮᱦᱮᱧᱟᱜ ᱫᱤᱱ 1980 ᱫᱚᱥᱚᱠ ᱠᱷᱚᱱ ᱡᱟᱦᱟᱸ ᱜᱟᱭᱟᱱ ᱨᱮᱱᱟᱜ ᱩᱫᱩᱜ ᱥᱚᱫᱚᱨ ᱮᱦᱚᱵ ᱟᱠᱟᱱᱟ, ᱛᱮᱦᱮᱧᱟᱜ ᱫᱤᱱ ᱨᱮ ᱵᱷᱟᱨᱚᱛ ᱫᱤᱥᱚᱢ ᱨᱮ ᱱᱟᱹᱦᱤ ᱱᱤᱫᱷᱟᱹᱱ 30 ᱴᱤ ᱜᱟᱱ ᱚᱯᱮᱨᱟ ᱢᱮᱱᱟᱜᱼᱟ, ᱡᱟᱦᱟᱸ ᱫᱚ ᱯᱷᱩᱞᱤ ᱠᱚᱢᱟᱨᱥᱤᱭᱟᱞ ᱚᱯᱮᱨᱟ ᱠᱟᱱᱟ᱾ ᱟᱹᱥᱩᱞᱚᱜ ᱠᱟᱱᱟ ᱠᱚ, 500-600 ᱟᱨᱴᱤᱥᱴ ᱠᱚ ᱟᱹᱥᱩᱞᱚᱜ ᱠᱟᱱᱟ᱾ ᱱᱚᱣᱟ ᱫᱤᱱ ᱨᱮ ᱟᱵᱚ ᱜᱟᱭᱟᱱ ᱵᱚ ᱥᱮᱴᱮᱨ ᱟᱠᱟᱫᱼᱟ᱾ ᱱᱚᱣᱟ ᱨᱮᱱᱟᱜ ᱢᱤᱫᱴᱮᱱ ᱪᱮᱫ ᱦᱩᱭᱱᱟ? ᱢᱚᱭᱩᱨᱵᱷᱚᱸᱡᱽ ᱨᱮ ᱩᱲᱤᱭᱟᱹ ᱜᱟᱭᱟᱱ ᱪᱟᱵᱟᱭᱮᱱᱟ᱾ ᱥᱟᱱᱛᱟᱞ ᱮᱨᱤᱭᱟ ᱨᱮ ᱵᱟᱝᱞᱟ ᱜᱟᱭᱟᱱ ᱠᱷᱚᱛᱚᱢ ᱮᱱᱟ᱾ ᱚᱱᱟ ᱡᱟᱭᱜᱟ ᱨᱮ ᱥᱟᱱᱛᱟᱞᱤ ᱜᱟᱭᱟᱱ ᱦᱮᱡ ᱮᱱᱟ᱾ ᱡᱷᱟᱲᱠᱷᱚᱸᱰ ᱨᱮ ᱦᱤᱱᱫᱤ ᱛᱮ ᱜᱟᱭᱟᱱ ᱵᱟᱝ ᱦᱩᱭᱩᱜᱼᱟ, ᱢᱮᱱᱠᱷᱟᱱ ᱵᱟᱝᱞᱟ ᱜᱟᱭᱟᱱ ᱟᱨ ᱩᱲᱤᱥᱥᱟ ᱨᱮᱱᱟᱜ ᱵᱚᱰᱟᱨ ᱠᱚ ᱩᱲᱤᱭᱟᱹ ᱜᱟᱭᱟᱱ ᱛᱮ ᱪᱟᱵᱟᱭᱮᱱᱟ᱾ ᱥᱟᱱᱛᱟᱲᱤ ᱥᱟᱶᱦᱮᱫ ᱨᱮᱱᱟᱜ ᱪᱟᱨᱪᱟ ᱡᱟᱦᱟᱸ ᱞᱮᱠᱟ ᱦᱩᱭ ᱤᱫᱤᱭᱮᱱᱟ, ᱚᱱᱟ ᱥᱟᱶ ᱥᱟᱶᱛᱮ ᱜᱟᱭᱟᱱ ᱥᱟᱶᱦᱮᱫ ᱦᱚᱸ ᱨᱟᱠᱟᱵ ᱤᱫᱤᱭᱮᱱᱟ᱾ ᱟᱨ ᱡᱟᱦᱟᱸ ᱜᱟᱭᱟᱱ ᱚᱱᱚᱞᱤᱭᱟᱹ ᱠᱚ ᱡᱟᱦᱟᱸ ᱜᱟᱭᱟᱱ ᱠᱚ ᱩᱫᱩᱜ ᱥᱚᱫᱚᱨᱮᱫ ᱛᱟᱦᱮᱸ ᱠᱟᱱᱟ, ᱵᱟᱹᱭ ᱵᱟᱹᱭᱛᱮ ᱩᱱᱠᱩ ᱦᱚᱸ ᱯᱩᱛᱷᱤ ᱪᱷᱟᱯᱟ ᱠᱚ ᱮᱦᱚᱵ ᱛᱮᱦᱮᱧ ᱟᱵᱚ ᱚᱱᱟ ᱜᱟᱭᱟᱱ, ᱥᱟᱱᱛᱟᱲᱤ ᱜᱟᱭᱟᱱ ᱥᱟᱶᱦᱮᱫ ᱢᱮᱱᱛᱮ ᱟᱵᱚ ᱵᱚᱱ ᱧᱮᱞ ᱮᱫᱟ᱾ ᱫᱚᱥᱟᱨ ᱫᱚ ᱦᱩᱭᱩᱜ ᱠᱟᱱᱟ, ᱥᱟᱱᱛᱟᱲᱤ ᱜᱟᱭᱟᱱ ᱠᱚ ᱚᱠᱟ ᱞᱮᱠᱟ ᱵᱚ ᱦᱟᱹᱴᱤᱧᱮᱜᱼᱟ, ᱚᱱᱟ ᱨᱮᱱᱟᱜ ᱦᱟᱹᱴᱤᱧ ᱫᱚ ᱪᱮᱫ ᱞᱮᱠᱟ? ᱡᱮᱛᱮ ᱜᱟᱭᱟᱱ ᱨᱮᱱᱟᱜ ᱜᱮ ᱢᱤᱫᱴᱟᱝ ᱫᱚ ᱦᱩᱭᱩᱜ ᱠᱟᱱᱟ ᱮᱱᱥᱤᱭᱮᱱᱴ ᱯᱤᱨᱤᱭᱚᱰ, ᱢᱤᱫᱴᱟᱝ ᱢᱚᱰᱟᱨᱱ ᱯᱤᱨᱤᱭᱚᱰ᱾ ᱥᱟᱱᱛᱟᱲᱤ ᱜᱟᱭᱟᱱ ᱨᱮ ᱮᱱᱥᱤᱭᱮᱱᱴ ᱯᱤᱨᱤᱭᱚᱰ ᱟᱨ ᱢᱤᱫᱴᱟᱝ ᱢᱚᱰᱟᱨᱱ ᱯᱤᱨᱤᱭᱚᱰ ᱢᱮᱱᱟᱜᱼᱟ᱾ ᱮᱱᱥᱤᱭᱮᱱᱴ ᱯᱤᱨᱤᱭᱚᱰ ᱨᱮ ᱚᱠᱟ ᱜᱟᱭᱟᱱ ᱠᱚ ᱦᱤᱡᱩᱜ ᱠᱟᱱᱟ? ᱯᱤᱞᱪᱩ ᱚᱠᱛᱮ ᱨᱮ ᱡᱟᱦᱟᱸ ᱜᱟᱭᱟᱱ ᱠᱚ ᱦᱤᱡᱩᱜ ᱠᱟᱱᱟ, ᱥᱩᱛᱟᱹᱱ ᱴᱟᱺᱰᱤ ᱨᱮ ᱡᱟᱦᱟᱸ ᱜᱟᱭᱟᱱ ᱦᱩᱭᱩᱜ ᱠᱟᱱᱟ, ᱮᱱᱥᱤᱭᱮᱱᱴ ᱯᱤᱨᱤᱭᱚᱰ ᱨᱮᱭᱟᱜ ᱜᱟᱭᱟᱱ, ᱚᱱᱟ ᱮᱛᱚᱦᱚᱵ ᱠᱷᱟᱹᱛᱤᱨ ᱮᱱᱥᱤᱭᱮᱱᱴ ᱯᱤᱨᱤᱭᱚᱰ᱾ ᱟᱨ ᱚᱱᱟ ᱜᱟᱭᱟᱱ ᱟᱹᱛᱩ ᱛᱮ ᱟᱹᱜᱩᱭᱮᱫᱼᱟ, ᱤᱱᱟᱹ ᱠᱷᱟᱱ ᱚᱱᱟ ᱫᱚ ᱥᱚᱢᱟᱡᱽ ᱥᱤᱝᱨᱟᱹᱭ ᱜᱟᱭᱟᱱ, ᱡᱟᱦᱟᱸ ᱱᱚᱰᱮ ᱢᱤᱫᱴᱮᱱ ᱞᱚᱵᱚ ᱢᱩᱨᱢᱩ ᱢᱮᱱᱟᱭᱟ ᱡᱷᱟᱲᱜᱨᱟᱢ ᱨᱮ, ᱡᱟᱦᱟᱸ ᱥᱚᱢᱟᱡᱽ ᱥᱤᱝᱨᱟᱹᱭ ᱜᱟᱭᱟᱱ, ᱪᱮ ᱟᱹᱛᱩ ᱨᱮ ᱡᱟᱦᱟᱸ ᱜᱟᱭᱟᱱ ᱮ ᱩᱫᱩᱜ, ᱥᱤᱝᱨᱟᱹᱭ ᱠᱚᱣᱟᱜ ᱡᱟᱦᱟᱸ ᱜᱟᱭᱟᱱ ᱮ ᱩᱫᱩᱜ ᱥᱚᱫᱚᱨᱮᱜᱼᱟ, ᱱᱚᱝᱠᱟᱱᱟᱜ ᱜᱟᱭᱟᱱ᱾ ᱢᱮᱱᱠᱷᱟᱱ ᱡᱩᱫᱤ ᱟᱵᱚ ᱥᱚᱢᱟᱡᱽ ᱥᱤᱝᱨᱟᱹᱭ ᱜᱟᱭᱟᱱ ᱧᱮᱞᱟ, ᱠᱷᱟᱱ ᱢᱤᱫᱴᱮᱱ ᱡᱤᱱᱤᱥ ᱢᱟᱱᱮ ᱚᱲᱟᱜ ᱵᱚᱸᱜᱟ, ᱩᱱᱤ ᱢᱤᱫᱴᱮᱱ ᱵᱷᱤᱰᱤᱭᱳ ᱵᱮᱱᱟᱣ ᱟᱠᱟᱫᱼᱟᱭ ᱞᱚᱵᱚ ᱢᱩᱨᱢᱩ, ᱚᱱᱟ ᱫᱚ ᱯᱷᱩᱞᱤ ᱴᱨᱮᱡᱮᱰᱤ ᱜᱟᱭᱟᱱ ᱠᱟᱱᱟ, ᱴᱨᱮᱡᱮᱰᱤ ᱜᱟᱭᱟᱱ᱾ ᱜᱟᱭᱟᱱ ᱨᱮᱱᱟᱜ ᱮᱛᱚᱦᱚᱵ ᱡᱩᱫᱤ, ᱜᱨᱤᱠ ᱜᱟᱭᱟᱱ ᱨᱮᱱᱟᱜ ᱮᱛᱚᱦᱚᱵ ᱡᱩᱫᱤ ᱴᱨᱮᱡᱮᱰᱤ ᱛᱮ ᱦᱩᱭ ᱫᱟᱲᱮᱭᱟᱜᱼᱟ, ᱚᱱᱠᱟ ᱜᱮ ᱡᱟᱦᱟᱸ ᱞᱮᱠᱟ ᱯᱮ ᱯᱩᱱ ᱦᱚᱲ ᱠᱚ ᱛᱟᱦᱮᱸ ᱠᱟᱱᱟ, ᱯᱮ ᱦᱚᱲ ᱠᱷᱚᱱ ᱯᱩᱱ ᱦᱚᱲ, ᱟᱨ ᱩᱱᱠᱩ ᱚᱱᱟ ᱜᱟᱭᱟᱱ ᱠᱚ ᱞᱟᱹᱭᱮᱜᱼᱟ ᱮᱱᱮᱡ ᱥᱮᱨᱮᱧ ᱛᱮ᱾ ᱟᱵᱚᱣᱟᱜ ᱥᱚᱢᱟᱡᱽ ᱥᱤᱝᱨᱟᱹᱭ ᱜᱟᱭᱟᱱ ᱦᱚᱸ ᱚᱱᱠᱟ ᱜᱮ ᱯᱮ ᱦᱚᱲ, ᱯᱩᱱ ᱦᱚᱲ, ᱢᱚᱬᱮ ᱦᱚᱲ ᱛᱮᱠᱚ ᱞᱟᱹᱭᱮᱜᱼᱟ, ᱴᱨᱮᱡᱮᱰᱤ ᱠᱚ ᱞᱟᱹᱭᱮᱜᱼᱟ᱾ ᱟᱨ ᱦᱤᱭᱩᱢᱟᱨᱟᱥ, ᱞᱟᱸᱫᱽᱱᱤ, ᱞᱟᱸᱫᱟ ᱨᱮᱱᱟᱜ ᱠᱟᱛᱷᱟ, ᱠᱟᱹᱛᱷᱱᱤ, ᱞᱟᱸᱫᱟ, ᱞᱟᱹᱱᱫᱽᱱᱤ, ᱢᱤᱫᱴᱮᱱ ᱣᱟᱨᱰ ᱠᱚ ᱵᱮᱱᱟᱣ ᱟᱠᱟᱫ, ᱚᱱᱟ ᱫᱚ ᱞᱟᱹᱱᱫᱽᱱᱤ, ᱞᱟᱸᱫᱟ ᱠᱷᱚᱱ ᱞᱟᱹᱱᱫᱽᱱᱤ, ᱦᱤᱭᱩᱢᱟᱨᱟᱥ ᱡᱟᱦᱟᱸ, ᱚᱱᱟ ᱜᱟᱭᱟᱱ᱾ ᱮᱱᱠᱷᱟᱱ ᱵᱟᱨᱭᱟ ᱡᱤᱱᱤᱥ ᱟᱵᱚ ᱵᱚᱱ ᱧᱮᱞᱮᱜᱼᱟ, ᱢᱤᱫᱴᱮᱱ ᱢᱟᱭᱛᱷᱳᱞᱚᱡᱤ ᱞᱟᱹᱭᱮᱜᱼᱟ ᱦᱤᱭᱩᱢᱟᱨᱟᱥ ᱯᱚᱭᱮᱱᱴ ᱚᱯᱷ ᱵᱷᱤᱭᱩ ᱛᱮ, ᱢᱤᱫᱴᱮᱱ ᱴᱨᱮᱡᱮᱰᱤ ᱞᱟᱹᱭᱮᱜᱼᱟᱭ, ᱚᱱᱟ ᱫᱚ ᱧᱮᱧᱮᱞ ᱠᱚ ᱩᱱᱠᱩ ᱨᱟᱜᱮᱫ ᱞᱮᱠᱟ, ᱨᱟᱜ ᱦᱟᱹᱵᱤᱡ ᱨᱮᱱᱟᱜ ᱩᱱᱠᱩ ᱡᱤᱣᱤ ᱨᱮ ᱚᱱᱠᱟ ᱦᱤᱡᱲᱟᱹᱣ ᱦᱚᱪᱚᱭᱮᱫ ᱠᱚᱣᱟ᱾ ᱢᱮᱱᱠᱷᱟᱱ ᱨᱚᱲ ᱢᱮᱢᱮᱱᱤᱡ ᱢᱤᱫ ᱦᱚᱲ, ᱛᱮᱞᱟᱭᱤᱡ ᱢᱤᱫ ᱦᱚᱲ, ᱥᱮᱨᱮᱧ ᱪᱮᱞᱟ ᱠᱤᱱ ᱵᱟᱨ ᱦᱚᱲ ᱟᱨ ᱢᱤᱫᱴᱮᱱ ᱤᱵᱤᱨᱤ, ᱤᱱᱟᱹᱜ ᱦᱚᱲ ᱛᱮᱠᱚ ᱜᱟᱭᱟᱱᱮᱜᱼᱟ᱾ ᱚᱱᱟ ᱛᱟᱭᱚᱢ ᱦᱩᱭᱩᱜ ᱠᱟᱱᱟ ᱠᱟᱹᱴᱤᱡ ᱜᱟᱭᱟᱱ ᱟᱨ ᱞᱟᱹᱴᱩ ᱜᱟᱭᱟᱱ᱾ ᱠᱟᱹᱴᱤᱡ ᱜᱟᱭᱟᱱ ᱨᱮ ᱢᱤᱫ ᱠᱤᱛᱟᱹ ᱜᱟᱭᱟᱱ, ᱚᱱᱟ ᱥᱟᱶᱛᱮ ᱱᱚᱣᱟ ᱠᱚᱦᱚᱸ ᱠᱟᱹᱴᱤᱡ ᱜᱟᱭᱟᱱ ᱨᱮᱜᱮ ᱦᱤᱡᱩᱜᱼᱟ᱾ ᱡᱟᱦᱟᱸ ᱥᱤᱝᱨᱟᱹᱭ ᱪᱮ ᱪᱮᱫ ᱠᱚ, ᱪᱮᱫ ᱥᱚᱢᱟᱡᱽ ᱥᱤᱝᱨᱟᱹᱭ ᱜᱟᱭᱟᱱ ᱠᱚ, ᱟᱨ ᱞᱟᱹᱴᱩ ᱜᱟᱭᱟᱱ ᱨᱮ ᱫᱚ ᱡᱤᱞᱤᱧ ᱜᱟᱭᱟᱱ ᱡᱟᱦᱟᱸ᱾ ᱚᱱᱟ ᱵᱷᱤᱛᱨᱤ ᱨᱮ ᱞᱟᱹᱴᱩ ᱜᱟᱭᱟᱱ ᱠᱚ ᱦᱟᱹᱴᱤᱧ ᱞᱮᱠᱷᱟᱱ, ᱢᱤᱫᱴᱮᱱ ᱫᱚ ᱦᱩᱭᱩᱜ ᱠᱟᱱᱟ ᱥᱟᱢᱟᱡᱤᱠ ᱜᱟᱭᱟᱱ ᱦᱩᱭᱱᱟ, ᱦᱤᱥᱴᱳᱨᱤᱠᱟᱞ ᱜᱟᱭᱟᱱ ᱦᱩᱭᱱᱟ, ᱮᱱᱥᱤᱭᱮᱱᱴ ᱢᱟᱭᱛᱷᱳᱞᱚᱡᱤᱠᱟᱞ ᱜᱟᱭᱟᱱ ᱦᱩᱭᱱᱟ, ᱟᱨ ᱥᱟᱢᱟᱡᱤᱠ ᱜᱟᱭᱟᱱ ᱦᱩᱭᱩᱜ ᱠᱟᱱᱟ, ᱟᱨ ᱢᱤᱫᱴᱮᱱ ᱫᱚ ᱦᱩᱞᱥᱟᱹᱭ ᱜᱟᱭᱟᱱ ᱦᱩᱭᱩᱜ ᱠᱟᱱᱟ᱾ ᱢᱮᱱᱠᱷᱟᱱ ᱧᱮᱞᱟᱵᱚᱱ ᱚᱠᱟ ᱚᱠᱟ ᱯᱩᱛᱷᱤ ᱚᱠᱟ ᱛᱷᱚᱠ ᱨᱮᱭᱟᱜ ᱜᱟᱭᱟᱱ ᱠᱚ ᱦᱩᱭ ᱫᱟᱲᱮᱭᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱵᱤᱫᱩ ᱪᱟᱸᱫᱟᱱ ᱫᱚ ᱪᱮᱫ ᱠᱟᱱᱟ? ᱢᱟᱭᱛᱷᱳᱞᱚᱡᱤᱠᱟᱞ ᱜᱟᱭᱟᱱ? ᱵᱟᱝ᱾ ᱫᱟᱲᱮ ᱜᱮ ᱫᱷᱚᱱ ᱢᱟᱭᱛᱷᱳᱞᱚᱡᱤᱠᱟᱞ ᱜᱟᱭᱟᱱ? ᱦᱤᱥᱴᱳᱨᱤᱠᱟᱞ? ᱵᱟᱝ᱾ ᱚᱱᱟ ᱫᱚ ᱥᱟᱢᱟᱡᱤᱠ ᱜᱟᱭᱟᱱ ᱨᱮᱜᱮ ᱞᱮᱠᱷᱟᱜᱼᱟ᱾ ᱩᱱᱤᱭᱟᱜ ᱥᱟᱱᱛᱟᱞ ᱦᱩᱞ ᱜᱟᱭᱟᱱ, ᱚᱱᱟ ᱫᱚ ᱦᱤᱥᱴᱳᱨᱤᱠᱟᱞ᱾ ᱨᱚᱵᱤᱞᱟᱞ ᱴᱩᱰᱩᱣᱟᱜ ᱵᱤᱨ ᱵᱤᱨᱥᱟᱹ ᱜᱟᱭᱟᱱ, ᱚᱱᱟ ᱦᱚᱸ ᱦᱤᱥᱴᱳᱨᱤᱠᱟᱞ ᱜᱟᱭᱟᱱ᱾ ᱢᱟᱭᱛᱷᱳᱞᱚᱡᱤᱠᱟᱞ ᱜᱟᱭᱟᱱ ᱫᱚ ᱚᱠᱟ, ᱟᱵᱚᱣᱟᱜ ᱥᱟᱶᱛᱟ ᱨᱮ ᱚᱠᱟ ᱜᱟᱭᱟᱱ ᱢᱮᱱᱟᱜᱼᱟ ᱢᱟᱭᱛᱷᱳᱞᱚᱡᱤᱠᱟᱞ ᱜᱟᱭᱟᱱ? ᱢᱟᱭᱛᱷᱳᱞᱚᱡᱤ ᱪᱮᱛᱟᱱ ᱨᱮ ᱚᱠᱟ ᱜᱟᱭᱟᱱ ᱚᱞ ᱟᱠᱟᱱᱟ? ᱯᱤᱭᱳᱨᱞᱤ ᱢᱟᱭᱛᱷᱳᱞᱚᱡᱤᱠᱟᱞ᱾ ᱪᱟᱹᱭ ᱪᱟᱢᱯᱟ ᱪᱮᱛᱟᱱ ᱨᱮ ᱜᱟᱭᱟᱱ ᱚᱞ ᱟᱠᱟᱫᱼᱟᱭ᱾ ᱚᱠᱚᱭ ᱚᱞ ᱟᱠᱟᱫᱼᱟᱭ? ᱥᱟᱢᱪᱚᱨᱚᱱ, ᱩᱱᱤ ᱫᱚ ᱥᱟᱢᱥᱩᱱᱫᱚᱨ ᱦᱮᱢᱵᱨᱚᱢ᱾ ᱢᱮᱱᱠᱷᱟᱱ ᱚᱱᱟ ᱦᱚᱸ ᱦᱤᱥᱴᱳᱨᱤᱠᱟᱞ ᱫᱚ ᱵᱟᱝ ᱠᱟᱱᱟ, ᱯᱷᱤᱠᱴᱤᱥᱟᱥ ᱜᱟᱭᱟᱱ ᱠᱟᱱᱟ, ᱚᱱᱟ ᱦᱚᱸ ᱥᱳᱥᱟᱞ ᱯᱞᱮ ᱨᱮᱜᱮ ᱦᱤᱡᱩᱜᱼᱟ᱾ ᱟᱫᱚ ᱜᱟᱭᱟᱱ ᱨᱮᱱᱟᱜ ᱱᱚᱜᱼᱚᱭ ᱟᱱᱟᱜ ᱦᱚᱲᱢᱚ ᱦᱟᱹᱴᱤᱧ ᱠᱟᱱ ᱛᱟᱵᱚᱱᱟ, ᱟᱨ ᱜᱟᱭᱟᱱ ᱥᱟᱶᱦᱮᱫ ᱢᱟᱱᱮ ᱦᱤᱡᱩᱜ ᱠᱟᱱ ᱫᱤᱱ ᱨᱮ ᱡᱟᱦᱟᱸ ᱵᱷᱚᱵᱤᱥᱥᱚᱛ ᱢᱮᱱᱟᱜᱼᱟ, ᱚᱱᱟ ᱫᱚ ᱟᱹᱰᱤ ᱵᱟᱹᱲᱛᱤ ᱜᱮᱭᱟ᱾ ᱟᱨ ᱱᱚᱣᱟ ᱵᱤᱥᱥᱚᱵᱤᱫᱽᱫᱟᱞᱚᱭ ᱨᱮ ᱡᱟᱦᱟᱸᱭ ᱯᱮ ᱯᱟᱲᱦᱟᱜ ᱠᱟᱱ ᱛᱟᱵᱚᱱᱟ, ᱜᱟᱭᱟᱱ ᱨᱮᱱᱟᱜ ᱱᱟᱜᱟᱢ ᱪᱮᱥᱴᱟᱭ ᱯᱮ᱾ ᱡᱟᱦᱟᱸᱭ ᱜᱮ ᱚᱱᱟ ᱪᱮᱛᱟᱱ ᱨᱮ ᱛᱷᱤᱥᱤᱥ, ᱟᱯᱮ ᱡᱟᱦᱟᱸ ᱪᱮᱛᱟᱱ ᱨᱮ ᱴᱚᱯᱤᱠᱥ ᱨᱮᱡᱤᱥᱴᱨᱮᱥᱚᱱ ᱠᱟᱛᱮ ᱟᱯᱮ ᱰᱚᱠᱴᱚᱨᱮᱴ ᱨᱮᱱᱟᱜ ᱟᱯᱮ ᱴᱚᱯᱤᱠᱥ ᱦᱟᱛᱟᱣ ᱠᱟᱛᱮ ᱱᱚᱣᱟ ᱪᱮᱛᱟᱱ ᱨᱮᱯᱮ ᱠᱟᱹᱢᱤ ᱫᱟᱲᱮᱭᱟᱜᱼᱟ᱾ ᱱᱚᱣᱟ ᱨᱮᱱᱟᱜ ᱚᱵᱷᱟᱵᱽ ᱢᱮᱱᱟᱜᱼᱟ, ᱱᱤᱛᱚᱜ ᱦᱚᱸ ᱱᱟᱜᱟᱢ ᱵᱟᱝ ᱚᱞ ᱟᱠᱟᱱᱟ᱾ ᱟᱫᱚ ᱟᱹᱰᱤ ᱵᱟᱹᱲᱛᱤ ᱫᱚ ᱵᱟᱹᱧ ᱚᱞᱟ, ᱥᱚᱢᱚᱭ ᱪᱟᱵᱟᱜ ᱠᱟᱱᱟ ᱟᱨ ᱫᱟᱠᱟ ᱨᱮᱸᱜᱮᱡ ᱠᱟᱱᱟ᱾ ᱚᱱᱟ ᱛᱮ ᱟᱨ ᱢᱤᱫ ᱦᱚᱲᱮ ᱨᱚᱲᱟ, ᱟᱨ ᱡᱩᱫᱤ ᱩᱱᱤ ᱨᱚᱲᱟᱭ ᱪᱮ ᱱᱚᱣᱟ ᱚᱞ ᱠᱷᱟᱹᱞᱤ ᱩᱛᱟᱹᱨᱚᱜᱼᱟ᱾ ᱟᱫᱚ ᱤᱱᱟᱹᱜᱮ ᱰᱷᱮᱨ ᱫᱚ ᱵᱟᱹᱧ ᱨᱚᱲᱮᱫ ᱛᱟᱵᱚᱱᱟ᱾ ᱟᱨ ᱢᱤᱫ ᱵᱟᱨ ᱠᱩᱠᱞᱤ ᱡᱩᱫᱤ ᱯᱮ ᱫᱚᱦᱚᱭᱟ, ᱤᱧ ᱫᱚ 12 ᱥᱮᱨᱢᱟᱧ ᱰᱨᱟᱢᱟ ᱟᱠᱟᱫᱼᱟ᱾ ᱞᱟᱜᱟᱛᱟᱨᱤᱧ ᱢᱚᱱᱛᱷᱚᱱ ᱟᱠᱟᱫᱼᱟ, ᱪᱤᱱᱛᱚᱱ ᱟᱠᱟᱫᱟᱹᱧ, ᱢᱤᱣᱡᱤᱠ ᱨᱮ, ᱰᱨᱟᱢᱟ ᱨᱮ, ᱥᱮᱨᱮᱧ ᱨᱮ᱾ ᱟᱨ ᱤᱧ ᱱᱤᱡᱮ ᱛᱮ ᱛᱤᱧ ᱠᱟᱹᱢᱤ ᱟᱠᱟᱫᱼᱟ᱾ ᱤᱧ ᱰᱨᱟᱢᱟ ᱚᱠᱛᱚ ᱨᱮ 250 ᱠᱷᱚᱱ 300 ᱜᱟᱱᱤᱧ ᱰᱨᱟᱢᱟ ᱟᱠᱟᱫᱼᱟ᱾ ᱱᱤᱛ ᱫᱚ 500 ᱜᱟᱱ ᱰᱨᱟᱢᱟ ᱦᱩᱭᱱᱟ ᱤᱧᱟᱹᱜ᱾ ᱟᱨ ᱛᱮᱦᱮᱧ ᱦᱟᱹᱵᱤᱡ ᱛᱮ 13 ᱜᱚᱴᱟᱝ ᱰᱨᱟᱢᱟ ᱨᱮᱱᱟᱜ ᱯᱩᱛᱷᱤᱧ ᱚᱞ ᱟᱠᱟᱫᱼᱟ᱾ ᱮᱭᱟᱭ ᱜᱚᱴᱟᱝ ᱪᱷᱟᱯᱟ ᱟᱠᱟᱱᱟ ᱟᱨ ᱵᱟᱹᱠᱤ ᱵᱟᱝ ᱪᱷᱟᱯᱟ ᱟᱠᱟᱱᱟ᱾ ᱛᱚ ᱤᱧᱟᱹᱜ ᱢᱤᱫᱴᱮᱱ ᱩᱭᱦᱟᱹᱨ ᱱᱚᱣᱟ ᱢᱮᱱᱟᱜᱼᱟ, ᱜᱟᱭᱟᱱ ᱚᱞ, ᱟᱹᱣᱲᱤ ᱜᱮ ᱚᱞ ᱟᱨ ᱪᱷᱟᱯᱟ ᱫᱚ ᱵᱟᱝ, ᱠᱚᱢ ᱜᱮ ᱚᱞ ᱢᱮ, ᱞᱮᱠᱷᱟ ᱛᱮ ᱟᱞᱚᱢ ᱥᱟᱦᱟᱨᱟ᱾ ᱢᱮᱱᱠᱷᱟᱱ ᱡᱟᱦᱟᱸᱢ ᱚᱞᱟ, ᱚᱱᱟ ᱦᱤᱡᱩᱜ ᱠᱟᱱ 100 ᱥᱮᱨᱢᱟ ᱠᱚᱢ ᱥᱮ ᱠᱚᱢ ᱡᱤᱣᱤᱫ ᱛᱟᱦᱮᱱ ᱢᱟ ᱱᱚᱣᱟ ᱥᱟᱶᱛᱟ ᱨᱮ᱾ ᱤᱱᱟᱹ ᱢᱮᱱ ᱠᱟᱛᱮ ᱜᱮ ᱥᱟᱱᱟᱢ ᱠᱚ ᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱡᱚᱦᱟᱨ ᱜᱮ, ᱡᱟᱦᱟᱸᱭ ᱜᱮ ᱢᱤᱫ ᱵᱟᱨ ᱠᱩᱠᱞᱤ ᱯᱮ ᱫᱚᱦᱚᱭ ᱠᱷᱟᱱ, ᱛᱮᱞᱟ ᱦᱚᱧ ᱮᱢ ᱫᱟᱲᱮᱭᱟᱯᱮᱭᱟ, ᱵᱩᱡᱽ ᱪᱮᱥᱴᱟᱭᱟᱹᱧ᱾ ᱪᱮᱫᱟᱜ ᱥᱮ ᱟᱯᱮ ᱫᱚ ᱥᱴᱩᱰᱮᱱᱴ